ᱵᱚᱞᱚᱭᱮᱱᱟ ᱠᱚ ᱯᱮᱭᱟ ᱠᱚᱲᱟ᱾ ᱯᱮᱭᱟ ᱠᱚᱲᱟ ᱠᱚ ᱵᱚᱞᱚᱭᱮᱱᱟ ᱚᱲᱟᱜ ᱛᱮ, ᱛᱚᱵᱮ ᱠᱚ ᱥᱮᱸᱫᱽᱨᱟ ᱵᱟᱲᱟ ᱚᱰᱚᱠ ᱠᱮᱫᱮᱭᱟ, ᱢᱤᱫᱴᱮᱡ ᱰᱤᱲᱢᱤ ᱨᱮ ᱵᱚᱞᱚ ᱟᱠᱟᱱᱟ, ᱫᱩᱲᱩᱵ ᱟᱠᱟᱱᱟ, ᱟᱨ ᱪᱮᱛᱟᱱ ᱠᱷᱚᱡ ᱫᱚ ᱚᱱᱟ ᱰᱤᱲᱢᱤ ᱨᱮᱭᱟᱜ ᱰᱷᱟᱠᱱᱤᱡ ᱛᱮᱭ ᱴᱚᱯᱟᱨ ᱟᱠᱟᱱᱟ᱾ ᱟᱫᱚ ᱚᱱᱟ ᱠᱚ ᱚᱴᱟᱜ ᱧᱟᱢ ᱠᱮᱫᱮ ᱠᱷᱟᱡ ᱩᱭᱟ ᱱᱚᱰᱮ᱾ ᱛᱚᱵᱮ ᱚᱱᱮ ᱠᱚ ᱩᱱᱠᱩ ᱯᱮᱭᱟ ᱠᱚᱲᱟ ᱫᱚᱠᱚ ᱚᱸᱰᱮ ᱠᱷᱚᱡ ᱠᱚ ᱨᱤᱠᱟᱹ ᱡᱚᱠᱚ ᱠᱚ ᱮᱦᱚᱵ ᱠᱮᱫᱟ, ᱟᱨ ᱚᱱᱟ ᱨᱮᱫᱚ ᱠᱚ ᱨᱟᱪᱟᱜ ᱮᱱᱟ ᱩᱱᱠᱩ ᱠᱩᱲᱤ ᱠᱚᱫᱚ᱾ ᱢᱟᱱᱮ ᱚᱱᱟ ᱰᱤᱲᱢᱤ ᱥᱩᱫᱷᱟᱹ ᱩᱱᱤ ᱫᱚᱠᱚ ᱛᱩᱞ ᱠᱮᱫᱮᱭᱟ᱾ ᱛᱩᱞ ᱠᱮᱫᱮᱭᱟᱠᱚ ᱚᱱᱟ ᱥᱩᱫᱷᱟᱹ᱾ ᱟᱨᱦᱚᱸ ᱵᱟᱨᱭᱟ ᱠᱚᱲᱟ ᱠᱤᱱ ᱵᱚᱞᱚ ᱡᱩᱴᱤᱡ ᱮᱱᱟ᱾ ᱟᱫᱚ ᱢᱚᱬᱮ ᱜᱚᱴᱮᱡ ᱠᱚᱲᱟ ᱠᱚ ᱦᱩᱭᱮᱱᱟ᱾ ᱟᱫᱚ ᱢᱚᱬᱮ ᱜᱚᱴᱮᱡ ᱠᱚᱲᱟ ᱠᱚ ᱦᱩᱭᱮᱱ ᱠᱷᱟᱡ ᱛᱚᱵᱮ ᱫᱚ ᱟᱫᱚ ᱠᱚ ᱡᱷᱟᱠᱟ ᱡᱷᱩᱠᱤ, ᱡᱷᱟᱠᱟ ᱡᱷᱩᱠᱤ ᱠᱚ ᱨᱟᱪᱟ ᱠᱚ ᱩᱰᱩᱠ ᱠᱮᱫᱮᱭᱟ᱾ ᱢᱤᱫ ᱟᱲᱮ ᱫᱚ ᱯᱟᱹᱪᱨᱤ ᱛᱟᱦᱮᱸ ᱠᱟᱱᱟ ᱚᱱᱟ ᱤᱭᱟᱹ ᱰᱤᱲᱢᱤ ᱨᱮ᱾ ᱟᱫᱚ ᱚᱱᱠᱟᱛᱮ ᱚᱱᱮ ᱥᱤᱸᱫᱩᱨ ᱠᱮᱫᱮ ᱠᱷᱟᱡ ᱢᱟᱨᱮ ᱚᱨ ᱛᱟᱵ ᱠᱮᱫᱮᱭᱟᱠᱚ ᱦᱟᱱᱛᱮ᱾ ᱟᱪᱪᱷᱟ ᱵᱟ, ᱱᱚᱰᱮ ᱱᱟᱥᱮᱭᱟᱜ, ᱚᱠᱟᱢ ᱞᱟᱹᱭ ᱠᱮᱫ ᱩᱱᱤ ᱯᱩᱛᱩ ᱠᱮᱫᱟ᱾ ᱟᱫᱚ ᱚᱱᱟ ᱯᱩᱛᱩ ᱜᱮ ᱚᱱᱮ ᱧᱮᱞ ᱟᱠᱟᱫ ᱠᱚᱣᱟ, ᱚᱠᱟ ᱫᱚ ᱚᱱᱮ ᱤᱭᱟᱹ ᱠᱟᱛᱮ, ᱡᱮᱭᱥᱮ ᱩᱱᱤ ᱚᱠᱟ ᱵᱟᱹᱦᱩ ᱠᱚ ᱥᱤᱸᱫᱩᱨ ᱠᱮᱫᱮᱭᱟ, ᱟᱫᱚ ᱥᱤᱸᱫᱩᱨ ᱠᱟᱛᱮ, ᱚᱠᱟ ᱚᱱᱮ ᱞᱚᱴᱟ ᱨᱮᱭᱟᱜ ᱫᱟᱜ ᱚᱱᱟ ᱫᱟᱹᱣᱲᱟᱹ ᱨᱮᱠᱚ ᱫᱩᱞ ᱜᱚᱫ ᱠᱟᱜᱼᱟ᱾ ᱦᱳᱭ, ᱦᱳᱭ, ᱚᱱᱟ ᱠᱟᱱ ᱜᱮᱭᱟ᱾ ᱟᱫᱚ ᱡᱚᱦᱟᱨ ᱥᱟᱱᱟᱢ ᱫᱤᱥᱚᱢ ᱨᱮᱱ ᱧᱮᱧᱮᱞ ᱯᱮᱲᱟ ᱦᱚᱲ ᱠᱚᱜᱮ᱾ ᱟᱨᱦᱚᱸ ᱛᱮᱦᱮᱧᱟᱜ ᱱᱟᱣᱟᱱᱟᱜ ᱵᱷᱤᱰᱤᱭᱳ ᱨᱮ ᱢᱟᱱᱚᱛ ᱥᱟᱞᱟᱜ ᱟᱯᱮ ᱟᱛᱟᱝ ᱫᱟᱨᱟᱢᱮᱫ ᱯᱮᱭᱟ᱾ ᱟᱨ ᱥᱟᱶᱛᱮ ᱱᱩᱭ ᱯᱮ ᱧᱮᱞᱮ ᱠᱟᱱ ᱱᱩᱭ ᱵᱟᱵᱟ ᱢᱮᱱᱟᱭᱟ᱾ ᱟᱫᱚ ᱛᱮᱦᱮᱧ ᱫᱚ ᱟᱹᱰᱤ ᱫᱤᱱ ᱵᱟᱫᱽ ᱨᱮ ᱱᱩᱭ ᱵᱟᱵᱟ ᱛᱟᱹᱞᱤᱧ ᱟᱯᱮ ᱠᱚ ᱥᱟᱢᱟᱝ ᱨᱮᱞᱤᱧ ᱥᱚᱫᱚᱨ ᱠᱟᱱᱟ᱾ ᱟᱫᱚ ᱛᱮᱦᱮᱧ ᱦᱚᱸ ᱢᱤᱫ ᱚᱱᱠᱟᱱᱟᱜ ᱵᱷᱤᱰᱤᱭᱳ ᱤᱫᱤ ᱠᱟᱛᱮ ᱜᱮ ᱟᱯᱮ ᱠᱚ ᱥᱟᱢᱟᱝ ᱨᱮᱞᱤᱧ ᱥᱮᱴᱮᱨ ᱠᱟᱱᱟ᱾ ᱟᱫᱚ ᱟᱪᱪᱷᱟ, ᱟᱹᱰᱤ ᱫᱤᱱ ᱠᱷᱚᱱ ᱵᱟᱵᱟ ᱥᱚᱸᱜᱮ ᱵᱟᱯᱮ ᱧᱟᱯᱟᱢ ᱵᱟᱲᱟᱣ ᱠᱟᱱᱟ, ᱟᱫᱚ ᱢᱟ ᱛᱮᱦᱮᱧ ᱵᱷᱤᱰᱤᱭᱳ ᱮᱛᱚᱦᱚᱵ ᱞᱟᱦᱟᱨᱮ ᱟᱯᱮ ᱵᱟᱵᱟ ᱴᱷᱮᱱ ᱤᱧ ᱧᱟᱯᱟᱢ ᱦᱚᱪᱚ ᱯᱮᱭᱟ᱾ ᱟᱫᱚ ᱢᱟ ᱵᱟ, ᱱᱩᱠᱩ ᱫᱤᱥᱚᱢ ᱦᱚᱲ ᱟᱹᱰᱤ ᱫᱤᱱ ᱵᱟᱫᱽ ᱨᱮᱠᱚ ᱧᱟᱯᱟᱢᱮᱫ ᱢᱮᱭᱟ᱾ ᱟᱫᱚ ᱡᱚᱦᱟᱨ ᱛᱚᱵᱮ ᱵᱟᱵᱟ, ᱫᱤᱥᱚᱢ ᱯᱮᱲᱟ ᱵᱚᱭᱦᱟ ᱠᱚ ᱡᱚᱛᱚ ᱜᱮ ᱤᱧ ᱥᱮᱫ ᱠᱷᱚᱡ ᱟᱹᱰᱤ ᱜᱩᱱ ᱢᱟᱱᱟᱣ ᱡᱚᱦᱟᱨ᱾ ᱜᱚᱜᱚ ᱠᱚ, ᱵᱟᱵᱟ ᱠᱚ, ᱵᱚᱭᱦᱟ ᱢᱤᱥᱨᱟ ᱡᱚᱛᱚ ᱜᱮ, ᱜᱤᱫᱟᱹᱨ ᱠᱚ ᱯᱤᱫᱟᱹᱨ ᱠᱚ᱾ ᱟᱫᱚ ᱤᱧ ᱢᱟ ᱯᱮ ᱵᱟᱲᱟᱭ ᱜᱮ, ᱤᱧ ᱢᱟ ᱤᱧᱟᱹᱜ ᱧᱩᱛᱩᱢ ᱢᱟ ᱚᱱᱮ ᱥᱤᱵᱩ ᱥᱚᱨᱮᱱ, ᱟᱨ ᱟᱛᱳ ᱫᱚ ᱡᱤᱨᱞᱤ ᱠᱟᱱᱟ, ᱟᱫᱚ ᱛᱷᱟᱱᱟ ᱫᱚ ᱵᱳᱣᱟᱨᱤᱡᱳᱨ ᱟᱨ ᱡᱮᱞᱟ ᱫᱚ ᱜᱳᱰᱰᱟ᱾ ᱛᱚᱵᱮ ᱴᱷᱤᱠ ᱜᱮᱭᱟ, ᱱᱚᱜᱼᱚᱭ ᱵᱟᱵᱟᱣᱟᱜ ᱠᱟᱛᱷᱟ, ᱟᱭᱟᱜ ᱯᱚᱨᱤᱪᱚᱭ ᱞᱟᱹᱭᱟᱜ ᱟᱸᱡᱚᱢᱟᱜ ᱵᱚᱱᱟ ᱱᱤᱭᱟᱹ ᱫᱚᱢ ᱦᱚᱸ᱾ ᱟᱨ ᱛᱚᱵᱮ ᱠᱟᱛᱷᱟ ᱫᱚ ᱦᱩᱭᱩᱜ ᱠᱟᱱᱟ ᱵᱟ, ᱛᱮᱦᱮᱧ ᱫᱚ ᱱᱟᱦᱟᱜ ᱵᱟᱯᱞᱟ ᱤᱫᱤ ᱠᱟᱛᱮ ᱛᱷᱚᱲᱟ ᱞᱟᱝ ᱜᱟᱞᱢᱟᱨᱟᱣᱟ᱾ ᱟᱪᱪᱷᱟ᱾ ᱵᱟᱯᱞᱟ ᱫᱚ ᱱᱚᱣᱟ ᱠᱟᱱᱟ ᱡᱮ ᱟᱵᱚ ᱥᱚᱢᱟᱡᱽ ᱨᱮ ᱟᱹᱰᱤ ᱩᱛᱟᱹᱨ ᱟᱭᱢᱟ ᱞᱮᱠᱟ ᱵᱟᱯᱞᱟ ᱦᱩᱭᱩᱜ ᱠᱟᱱᱟ, ᱟᱨ ᱟᱹᱰᱤ ᱩᱛᱟᱹᱨ ᱟᱭᱢᱟ ᱞᱮᱠᱟ ᱵᱟᱯᱞᱟ ᱦᱚᱸ ᱦᱩᱭᱩᱜ ᱠᱟᱱᱟ, ᱟᱨ ᱵᱟᱯᱞᱟ ᱨᱮᱦᱚᱸ ᱟᱹᱰᱤ ᱩᱛᱟᱹᱨ ᱚᱱᱠᱟ ᱠᱟᱹᱢᱤ ᱦᱚᱨᱟ ᱧᱮᱞᱚᱜᱚᱜ ᱠᱟᱱᱟ᱾ ᱡᱮᱭᱥᱮ ᱵᱟᱯᱞᱟ ᱡᱚᱠᱷᱮᱡ ᱚᱠᱟ ᱫᱚ ᱮᱛᱚᱦᱚᱵ ᱨᱮ ᱢᱟᱸᱰᱣᱟ ᱦᱩᱭᱩᱜ ᱠᱟᱱᱟ, ᱢᱟᱸᱰᱣᱟᱭᱟᱵᱚᱱ᱾ ᱢᱟᱸᱰᱣᱟ ᱠᱷᱚᱡ ᱮᱦᱚᱵ ᱠᱟᱛᱮ ᱟᱨᱦᱚᱸ ᱟᱹᱰᱤ ᱩᱛᱟᱹᱨ ᱵᱤᱫᱷᱤ ᱵᱤᱫᱷᱟᱱ ᱛᱮ ᱦᱩᱭᱩᱜ ᱠᱟᱱᱟ᱾ ᱥᱮ ᱱᱚᱝᱠᱟ ᱚᱠᱟ ᱫᱚ ᱫᱟᱜ ᱵᱟᱯᱞᱟ, ᱦᱟᱱᱮ ᱚᱠᱟ ᱫᱚ ᱵᱟᱹᱭᱦᱟᱹᱲ ᱥᱮᱫ ᱦᱚᱸᱵᱚᱱ ᱪᱟᱞᱟᱜ ᱠᱟᱱᱟ᱾ ᱟᱨ ᱱᱚᱣᱟ ᱠᱚ ᱛᱟᱞᱟᱛᱮ ᱟᱵᱚᱣᱟᱜ ᱵᱟᱯᱞᱟ ᱦᱩᱭᱩᱜ ᱠᱟᱱᱟ᱾ ᱟᱫᱚ ᱚᱱᱟ ᱠᱚ ᱤᱫᱤ ᱠᱟᱛᱮ ᱫᱚ ᱦᱟᱸᱜ ᱛᱮᱦᱮᱧ ᱫᱚ ᱵᱟᱞᱟᱝ ᱜᱟᱞᱢᱟᱨᱟᱣᱟ᱾ ᱟᱫᱚ ᱛᱮᱦᱮᱧ ᱫᱚ ᱢᱤᱫᱴᱮᱱ ᱵᱤᱥᱚᱭ ᱨᱮᱞᱟᱝ ᱜᱟᱞᱢᱟᱨᱟᱣᱟ, ᱵᱚᱞᱮ ᱟᱹᱠᱷᱤᱨ ᱟᱵᱚ ᱵᱚᱱ ᱢᱟᱸᱰᱣᱟᱭᱮᱫ ᱠᱟᱱᱟ᱾ ᱵᱟᱯᱞᱟ ᱡᱚᱠᱷᱮᱡ ᱵᱚᱱ ᱢᱟᱸᱰᱣᱟᱭᱮᱫᱟ, ᱚᱸᱰᱮ ᱢᱟᱛᱠᱚᱢ ᱰᱟᱹᱨ ᱦᱚᱸᱵᱚᱱ ᱵᱤᱫ ᱮᱫᱟ, ᱟᱨ ᱚᱸᱰᱮ ᱟᱹᱰᱤ ᱢᱚᱡᱽ ᱚᱱᱟ ᱚᱸᱰᱮ ᱵᱚᱱ, ᱚᱠᱚᱭ ᱫᱚ ᱵᱟᱵᱽᱲᱮ ᱵᱩᱲᱦᱤ ᱦᱩᱭᱩᱜ ᱠᱟᱱ, ᱩᱱᱤ ᱚᱸᱰᱮ ᱡᱮᱨᱮᱲ ᱥᱟᱯᱷᱟᱭᱮᱫᱟ ᱥᱮ ᱚᱸᱰᱮ ᱛᱷᱟᱱ ᱞᱮᱠᱟᱭ ᱵᱮᱱᱟᱣ ᱮᱫᱟ, ᱟᱨ ᱚᱸᱰᱮ ᱜᱮ ᱥᱩᱱᱩᱢ ᱥᱟᱥᱟᱝ ᱚᱡᱚᱜ ᱠᱚᱦᱚᱸ ᱦᱩᱭᱩᱜ ᱠᱟᱱᱟ᱾ ᱟᱨ ᱢᱮᱱᱠᱷᱟᱱ ᱚᱱᱟᱨᱮ ᱵᱟᱯᱞᱟᱢ ᱧᱮᱞ ᱠᱮᱭᱟ, ᱵᱟᱯᱞᱟ ᱫᱚ ᱢᱤᱫᱴᱟᱝ ᱫᱟᱹᱣᱲᱟᱹ ᱵᱚᱱ ᱢᱮᱛᱟᱜ ᱠᱟᱱᱟ᱾ ᱟᱫᱚ ᱚᱱᱟ ᱫᱟᱹᱣᱲᱟᱹ ᱨᱮ ᱠᱩᱴᱩᱝ ᱠᱟᱛᱮ ᱜᱮᱵᱚᱱ ᱩᱰᱩᱠᱮᱫ ᱠᱚᱣᱟ᱾ ᱚᱠᱚᱭ ᱵᱟᱹᱦᱩ ᱠᱩᱲᱤ ᱠᱟᱱᱟᱭ, ᱩᱱᱤ ᱫᱟᱹᱣᱲᱟᱹ ᱨᱮ ᱠᱩᱴᱩᱝ ᱠᱟᱛᱮ ᱜᱮ ᱩᱰᱩᱠᱚᱜ ᱠᱟᱱᱟ᱾ ᱟᱫᱚ ᱚᱱᱟ ᱫᱟᱹᱣᱲᱟᱹ ᱨᱮ ᱜᱮ ᱠᱩᱴᱩᱝ ᱠᱟᱛᱮ ᱪᱮᱫᱟᱜ ᱵᱚᱱ ᱩᱰᱩᱠ ᱤᱫᱤ ᱠᱟᱱᱟ, ᱱᱚᱣᱟ ᱵᱤᱥᱚᱭ ᱨᱮ ᱟᱞᱟᱝ ᱞᱟᱝ ᱪᱟᱨᱪᱟᱭᱟ᱾ ᱟᱫᱚ ᱱᱚᱣᱟ ᱜᱮ ᱟᱢ ᱞᱟᱹᱭ ᱢᱮ, ᱵᱚᱞᱮ ᱫᱟᱹᱣᱲᱟᱹ ᱨᱮ ᱠᱩᱴᱩᱝ ᱠᱟᱛᱮ ᱪᱮᱫᱟᱜ ᱵᱚᱱ ᱩᱰᱩᱠ ᱤᱫᱤ ᱠᱟᱱᱟ ᱥᱤᱸᱫᱽᱨᱟᱹ ᱫᱟᱱ ᱞᱟᱦᱟᱨᱮ? ᱟᱫᱚ ᱤᱧᱟᱹᱜ ᱵᱟᱰᱟᱭ ᱛᱤᱱᱟᱹᱜ ᱢᱮᱱᱟᱜᱼᱟ, ᱜᱩᱨᱩ ᱠᱚᱠᱚ ᱞᱟᱹᱭ ᱟᱹᱜᱩ ᱟᱠᱟᱫ ᱤᱱᱟᱹᱜ ᱜᱮ᱾ ᱟᱨᱦᱚᱸ ᱚᱠᱚᱭ ᱫᱚ ᱚᱠᱟ ᱞᱮᱠᱟ ᱠᱚ ᱵᱟᱰᱟᱭᱟ, ᱚᱱᱠᱟ ᱠᱚ ᱞᱟᱹᱭᱟ᱾ ᱟᱫᱚ ᱚᱱᱟ ᱤᱭᱟᱹᱛᱮ ᱢᱤᱫᱴᱮᱡ ᱠᱟᱛᱷᱟ ᱜᱮ ᱵᱷᱤᱱ ᱵᱷᱤᱱ ᱦᱩᱭᱩᱜᱼᱟ, ᱫᱟᱲᱮᱭᱟᱜ ᱠᱟᱱᱟ᱾ ᱚᱱᱟ ᱤᱭᱟᱹᱛᱮ ᱤᱧ ᱡᱟᱧ ᱟᱸᱡᱚᱢ ᱟᱠᱟᱫ ᱥᱮᱧ ᱵᱟᱲᱟᱭ ᱟᱠᱟᱫ, ᱤᱱᱟᱹᱜᱤᱧ ᱞᱟᱹᱭᱟ᱾ ᱟᱫᱚ ᱚᱱᱟ ᱠᱷᱚᱡ ᱟᱨᱦᱚᱸ ᱡᱟᱦᱟᱸᱭ ᱚᱱᱟ ᱵᱟᱞᱯᱟ ᱵᱟᱵᱚᱫ ᱛᱮ ᱤᱧ ᱞᱟᱹᱭ, ᱚᱱᱟ ᱠᱷᱚᱡ ᱡᱩᱫᱟᱹ ᱫᱷᱟᱨᱟ ᱟᱨᱦᱚᱸ ᱡᱟᱦᱟᱸᱭ ᱠᱚ ᱞᱟᱹᱭ ᱠᱷᱟᱱ ᱫᱚ ᱩᱱᱠᱩ ᱠᱚ ᱞᱟᱹᱭᱟ ᱱᱟᱦᱟᱜ᱾ ᱟᱨᱦᱚᱸ ᱚᱱᱠᱟ ᱜᱮ ᱤᱧ ᱜᱤᱧ ᱵᱟᱲᱟᱭᱟ, ᱡᱚᱛᱚ ᱚᱱᱠᱟᱱ ᱠᱟᱛᱷᱟ ᱫᱚ ᱵᱟᱝ ᱠᱟᱱᱟ᱾ ᱛᱚ ᱡᱤᱧ ᱵᱟᱲᱟᱭ ᱠᱟᱫᱟ ᱤᱱᱟᱹᱜᱤᱧ ᱞᱟᱹᱭᱟ᱾ ᱟᱫᱚ ᱛᱚᱵᱮ ᱚᱱᱟ ᱫᱟᱹᱣᱲᱟᱹ ᱨᱮ ᱫᱮᱡᱚᱜ ᱨᱮᱭᱟᱜ ᱜᱮ ᱛᱷᱚᱲᱟ ᱜᱟᱱᱤᱧ ᱞᱟᱹᱭᱟ᱾ ᱵᱚᱞᱮ ᱱᱚᱣᱟ ᱫᱚ ᱱᱮᱛᱟᱨ ᱵᱚᱱ ᱵᱟᱯᱞᱟᱜ ᱠᱟᱱ, ᱚᱠᱟ ᱫᱚ ᱫᱟᱹᱣᱲᱟᱹ ᱨᱮ ᱫᱮᱡ ᱠᱟᱛᱮ ᱚᱲᱟᱜ ᱠᱷᱚᱱ ᱠᱚ ᱩᱰᱩᱠᱮᱭᱟ ᱟᱨ ᱨᱟᱪᱟ ᱠᱷᱚᱱ ᱟᱨᱦᱚᱸ ᱩᱱᱠᱩ ᱫᱚᱫᱚᱱ ᱠᱚᱠᱚ ᱛᱟᱦᱮᱱᱟ ᱨᱟᱪᱟ ᱨᱮ, ᱟᱨ ᱤᱱᱟᱹ ᱠᱟᱛᱮ ᱪᱷᱟᱴᱠᱟ ᱥᱮᱫ ᱨᱮ ᱩᱱᱠᱩ ᱤᱭᱟᱹ ᱠᱚ ᱛᱟᱦᱮᱱᱟ, ᱵᱟᱹᱨᱭᱟᱹᱛ ᱠᱚ᱾ ᱟᱫᱚ ᱚᱸᱰᱮ ᱠᱚ ᱠᱩᱴᱩᱝ ᱟᱫᱮ, ᱩᱰᱩᱠ ᱠᱟᱛᱮ ᱟᱫᱚ ᱚᱸᱰᱮ ᱜᱮ ᱥᱤᱸᱫᱽᱨᱟᱹ ᱫᱟᱱ ᱫᱚ ᱦᱩᱭᱩᱜ ᱠᱟᱱᱟ ᱫᱟᱹᱣᱲᱟᱹ ᱪᱮᱛᱟᱱ ᱨᱮ᱾ ᱟᱫᱚ ᱚᱱᱟ ᱨᱮᱭᱟᱜ ᱜᱮ ᱛᱷᱚᱲᱟ ᱜᱟᱱ ᱜᱤᱧ ᱵᱟᱲᱟᱭᱟ, ᱤᱱᱟᱹᱜᱤᱧ ᱞᱟᱹᱭᱟ᱾ ᱟᱫᱚ ᱚᱱᱟ ᱫᱚ ᱚᱱᱠᱟ ᱠᱚ ᱢᱮᱱᱟ, ᱵᱟᱝᱢᱟ ᱠᱟᱛᱷᱟᱭ ᱪᱟᱢᱯᱟ ᱜᱟᱲ ᱨᱮ, ᱚᱠᱟ ᱫᱚ ᱢᱚᱫᱽᱫᱷᱚ ᱯᱨᱚᱫᱮᱥ ᱨᱮ ᱪᱟᱢᱯᱟ ᱜᱟᱲ ᱨᱮᱵᱚᱱ ᱛᱟᱦᱮᱸ ᱠᱟᱱ, ᱩᱱ ᱡᱚᱠᱷᱮᱡ ᱨᱮᱭᱟᱜ ᱚᱱᱟ ᱫᱚ ᱚᱸᱰᱮ ᱠᱷᱚᱱ ᱮᱦᱚᱵ ᱟᱠᱟᱱᱟ, ᱚᱸᱰᱮᱱᱟᱜ ᱤᱧ ᱞᱟᱹᱭᱟ᱾ ᱟᱫᱚ ᱚᱸᱰᱮ ᱫᱚ ᱢᱤᱫᱴᱮᱱ ᱴᱩᱠᱟᱹ ᱢᱟᱹᱡᱷᱤ ᱧᱩᱛᱩᱢᱟᱱᱤᱡ ᱫᱤᱦᱨᱤ ᱛᱟᱦᱮᱸ ᱠᱟᱱᱟ᱾ ᱟᱫᱚ ᱩᱱᱤ ᱫᱚ ᱫᱤᱦᱨᱤ ᱥᱮᱸᱫᱽᱨᱟᱭ ᱦᱚᱦᱚ ᱟᱠᱟᱫᱟ᱾ ᱟᱫᱚ ᱫᱤᱥᱚᱢ ᱦᱚᱲ ᱠᱚ ᱡᱟᱨᱣᱟ ᱟᱠᱟᱱᱟ᱾ ᱟᱫᱚ ᱯᱩᱡᱟᱹ ᱠᱟᱱᱟᱭ᱾ ᱟᱫᱚ ᱢᱤᱫᱴᱮᱱ ᱯᱩᱡᱟᱹ ᱥᱟᱢᱟᱱ ᱵᱟᱭ ᱧᱟᱢᱮᱫ ᱛᱟᱭᱟ᱾ ᱚᱸᱰᱮ ᱜᱮ ᱟᱫᱚ ᱛᱤᱱᱟᱹᱜ ᱯᱩᱡᱟᱹ ᱥᱟᱢᱟᱱ ᱢᱮᱱᱟᱜ ᱛᱟᱭᱟ, ᱚᱱᱟ ᱱᱚᱛᱮ ᱠᱷᱚᱡ ᱦᱟᱱᱛᱮ ᱩᱞᱴᱟᱹᱣ ᱤᱫᱤᱭᱮᱫᱟ, ᱦᱟᱱᱟ ᱢᱩᱪᱟᱹᱫ, ᱟᱨ ᱱᱚᱣᱟ ᱢᱩᱪᱟᱹᱫ ᱠᱷᱚᱡ ᱱᱚᱣᱟ ᱢᱩᱪᱟᱹᱫ ᱮ ᱩᱞᱴᱟᱹᱣ ᱤᱫᱤᱭᱮᱫᱟ᱾ ᱟᱨ ᱥᱮᱸᱫᱽᱨᱟ ᱛᱷᱟᱠᱟᱣ ᱠᱟᱱᱟ᱾ ᱟᱫᱚ ᱟᱨ ᱠᱚ ᱧᱮᱞᱮ ᱠᱟᱱᱟ, ᱩᱱᱤ ᱫᱚ ᱦᱟᱱᱛᱮ ᱠᱷᱚᱡ ᱦᱟᱱᱛᱮ ᱤᱭᱟᱹᱭᱮᱫᱟ, ᱥᱮᱸᱫᱽᱨᱟᱭᱮᱫᱟ, ᱦᱟᱱᱛᱮ ᱠᱷᱚᱡ ᱦᱟᱱᱛᱮ, ᱟᱨ ᱵᱟᱥᱟᱣ ᱟᱹᱭᱠᱟᱹᱜ ᱠᱟᱱᱟ ᱵᱚᱞᱮ᱾ ᱟᱨ ᱚᱱᱠᱟ ᱫᱚ, ᱩᱦᱩᱸ, ᱵᱟᱹᱧ ᱧᱟᱢ ᱫᱟᱲᱮᱭᱟᱜ ᱠᱟᱱᱟ᱾ ᱟᱫᱚ ᱢᱮᱛᱟᱭ ᱠᱟᱱᱟ ᱠᱚ, ᱟᱫᱚ ᱩᱱᱠᱩ ᱧᱮᱧᱮᱞ ᱦᱚᱲ ᱠᱚ ᱢᱮᱱᱫᱟ, ᱟᱹᱰᱤ ᱜᱷᱟᱹᱲᱤᱡ ᱚᱱᱟ ᱠᱚ ᱦᱟᱱᱛᱮ ᱱᱟᱛᱮ ᱠᱷᱟᱱ ᱠᱚ ᱢᱮᱛᱟᱭ ᱠᱟᱱᱟ, "ᱪᱮᱫ ᱮᱢ ᱟᱫ ᱟᱠᱟᱫᱟ ᱦᱳ ᱵᱟᱵᱟ, ᱢᱟ ᱞᱟᱹᱭ ᱢᱮ᱾" ᱟᱫᱚ ᱩᱱᱤ ᱢᱮᱱ ᱠᱮᱫᱟ, "ᱛᱩᱨ ᱱᱚᱣᱟ ᱯᱩᱡᱟᱹ ᱨᱮᱭᱟᱜ, ᱱᱚᱜᱼᱚᱭ ᱯᱩᱡᱟᱹ ᱵᱟᱲᱟ ᱠᱮᱫᱟ, ᱟᱫᱚ ᱱᱚᱜᱼᱚᱭ ᱛᱷᱟᱢᱟᱠᱩᱨ ᱯᱩᱡᱟᱹ ᱨᱮᱭᱟᱜ ᱛᱟᱦᱮᱸ ᱠᱟᱱ ᱛᱤᱧᱟᱹ, ᱟᱫᱚ ᱛᱷᱟᱢᱟᱠᱩᱨ ᱢᱟ ᱠᱷᱟᱹᱱᱤ ᱢᱟ ᱚᱠᱟᱨᱤᱧ ᱫᱚᱦᱚ ᱠᱟᱫᱟ, ᱚᱱᱟ ᱵᱟᱹᱧ ᱧᱟᱢ ᱫᱟᱲᱮᱭᱟᱜ ᱠᱟᱱᱟ᱾" ᱟᱫᱚ ᱢᱤᱫᱴᱮᱱ ᱠᱚᱲᱟ ᱦᱚᱯᱚᱱ ᱫᱚᱭ ᱧᱮᱞ ᱠᱮᱫ ᱛᱟᱭᱟ, ᱚᱱᱟ ᱟᱭᱟᱜ ᱰᱟᱸᱰᱟ ᱨᱮᱜᱮ ᱛᱷᱮᱢᱟᱣ ᱠᱟᱫᱟ᱾ ᱟᱫᱚ ᱚᱱᱟ ᱤᱭᱟᱹᱛᱮ ᱟᱨᱮ ᱢᱮᱱᱫᱟ, ᱱᱚᱣᱟ ᱵᱚᱞᱮ ᱡᱟᱦᱟᱸᱭ ᱠᱷᱟᱹᱱᱤ ᱰᱤᱵᱟᱹ ᱠᱚ ᱧᱟᱢ ᱠᱟᱹᱛᱤᱧ ᱠᱷᱟᱡ ᱵᱚᱞᱮ ᱦᱚᱯᱚᱱ ᱮᱨᱟᱧ ᱮᱢᱟᱭᱟ᱾ ᱟᱫᱚ ᱩᱱᱤ ᱢᱤᱫᱴᱮᱡ ᱠᱚᱲᱟ ᱚᱱᱟᱭ ᱧᱮᱞ ᱧᱟᱢ ᱠᱮᱫ ᱛᱟᱭ ᱠᱷᱟᱡ ᱫᱚ ᱢᱮᱱᱫᱟ, ᱦᱮᱸᱫᱟ ᱦᱳ, ᱢᱟ ᱟᱸᱡᱚᱢ ᱯᱮ, ᱱᱩᱭ ᱵᱚᱞᱮ ᱚᱱᱟ ᱧᱟᱢ ᱞᱮᱠᱷᱟᱱᱮ, ᱠᱷᱟᱹᱱᱤ ᱰᱤᱵᱟᱹ ᱧᱟᱢ ᱠᱟᱛᱟᱭ ᱠᱷᱟᱡ ᱛᱚᱵᱮ ᱫᱚ ᱦᱚᱯᱚᱱ ᱮᱨᱟ ᱮᱢᱚᱜ ᱮ ᱢᱮᱱᱫᱟ, ᱢᱟ ᱟᱫᱚ ᱥᱟᱹᱠᱷᱤ ᱛᱟᱦᱮᱱ ᱯᱮ, ᱧᱟᱢ ᱠᱟᱛᱟᱭᱟ ᱮᱱᱛᱮ᱾ ᱟᱫᱚ ᱦᱮᱸ ᱢᱟ ᱛᱚᱵᱮ, ᱥᱟᱹᱨᱤ ᱜᱮᱢ ᱮᱢᱚᱜᱼᱟ ᱧᱟᱢ ᱠᱟᱛᱟᱢ ᱠᱷᱟᱡ? ᱟᱫᱚ ᱢᱮᱱᱫᱟ, ᱦᱮᱸ, ᱮᱢᱚᱜ ᱟᱹᱧ᱾ ᱟᱫᱚ ᱩᱱᱨᱮ ᱩᱱᱤ ᱜᱟᱪᱷᱟᱣ ᱮᱱᱟ᱾ ᱜᱟᱪᱷᱟᱣ ᱮᱱᱟᱭ ᱮᱢᱚᱜ᱾ ᱟᱫᱚ ᱚᱱᱟ ᱤᱭᱟᱹᱛᱮ ᱚᱸᱰᱮ ᱛᱚᱵᱮ ᱢᱮᱛᱟᱭ ᱠᱟᱱᱟ, ᱚᱱᱮ ᱦᱳ, ᱟᱢᱟᱜ ᱰᱟᱸᱰᱟ ᱨᱮᱜᱮ ᱪᱚᱢ ᱴᱷᱮᱢᱟᱣ ᱟᱠᱟᱫ᱾ ᱟᱫᱚ ᱚᱱᱮ ᱧᱟᱢ ᱠᱮᱫᱟ, ᱟᱫᱚᱭ ᱯᱩᱡᱟᱹ ᱠᱮᱫᱟ ᱛᱷᱟᱢᱟᱠᱩᱨ᱾ ᱯᱩᱡᱟᱹ ᱵᱟᱫᱽ ᱨᱮ ᱟᱫᱚ ᱤᱱᱟᱹ ᱠᱟᱛᱮ ᱢᱟ ᱛᱟᱭᱚᱢ ᱛᱮᱢᱟ, ᱮᱱᱛᱮ ᱥᱮᱸᱫᱽᱨᱟ ᱠᱮᱫᱟ ᱠᱚ, ᱵᱤᱨ ᱠᱚ ᱥᱮᱸᱫᱽᱨᱟ ᱠᱮᱫᱟ᱾ ᱟᱫᱚ ᱚᱱᱟ ᱫᱚ ᱥᱮᱸᱫᱽᱨᱟ ᱪᱟᱵᱟᱜᱼᱟ ᱛᱚᱵᱮ ᱜᱮ ᱛᱷᱚᱨ ᱮᱱᱛᱮ ᱦᱚᱯᱚᱱ ᱮᱨᱟ ᱫᱚᱭ ᱮᱢᱚᱜᱼᱟ᱾ ᱦᱮᱸ᱾ ᱟᱫᱚ ᱵᱟᱨ ᱫᱤᱱ ᱯᱮ ᱫᱤᱱ ᱠᱚ ᱥᱮᱸᱫᱽᱨᱟᱭᱟ᱾ ᱟᱫᱚ ᱚᱱᱟ ᱵᱟᱫᱽ ᱨᱮ ᱚᱱᱮ, ᱟᱫᱚ ᱤᱱᱟᱹ ᱠᱟᱛᱮ ᱚᱱᱟ ᱢᱟ ᱥᱟᱹᱠᱷᱤ ᱫᱚᱦᱚ ᱟᱠᱟᱫ ᱠᱚ᱾ ᱟᱫᱚ ᱢᱮᱱᱫᱟ, ᱫᱮᱞᱟᱝ ᱛᱚᱵᱮ ᱩᱱᱤ ᱫᱤᱦᱨᱤ ᱵᱟᱵᱟᱭ ᱦᱚᱯᱚᱱ ᱮᱨᱟ ᱮᱢᱚᱜ ᱮ ᱢᱮᱱ ᱟᱠᱟᱫ, ᱚᱱᱟ ᱫᱮᱞᱟ ᱵᱚᱱ ᱛᱚᱵᱮ ᱵᱚᱱ ᱧᱮᱞ ᱠᱟᱜᱼᱟ᱾ ᱫᱤᱥᱚᱢ ᱦᱚᱲ ᱠᱚ ᱚᱱᱠᱟ ᱠᱮᱫᱟ᱾ ᱟᱫᱚ ᱚᱱᱮ, ᱟᱨ ᱩᱱᱤ ᱫᱚ ᱪᱮᱫ ᱮ ᱪᱤᱠᱟ ᱠᱮᱫᱟ? ᱩᱱᱤ ᱦᱚᱲ ᱫᱚ ᱟᱛᱳ ᱨᱮᱱ ᱪᱟᱞᱟᱣ ᱠᱟᱛᱮ ᱚᱱᱮ ᱟᱹᱭᱩᱵ ᱢᱟ ᱮᱱᱛᱮ ᱪᱟᱞᱟᱜᱼᱟ, ᱟᱨ ᱚᱱᱟ ᱢᱟᱭ ᱨᱚᱲ ᱠᱮᱫ᱾ ᱟᱫᱚ ᱚᱱᱟ ᱠᱚᱭ ᱞᱟᱹᱭ ᱠᱚᱣᱟ, ᱱᱚᱝᱠᱟ ᱱᱚᱝᱠᱟᱧ ᱨᱚᱲ ᱠᱟᱫᱟ᱾ ᱟᱫᱚ ᱪᱮᱫ ᱩᱱᱤ ᱚᱱᱟ ᱠᱷᱟᱹᱭᱱᱤ ᱰᱤᱵᱟᱹᱭ ᱧᱟᱢ ᱠᱟᱫ ᱛᱤᱧ ᱛᱮᱜᱮ ᱦᱚᱯᱚᱱ ᱮᱨᱟ ᱵᱚᱱ ᱮᱢᱟᱭᱟ, ᱮᱢᱟᱭᱟᱹᱧ ᱥᱮ ᱵᱟᱝ ᱮᱢᱟᱭᱟ? ᱟᱫᱚ ᱢᱮᱛᱟᱭ ᱠᱟᱱᱟ, ᱟᱢ ᱪᱮᱫ ᱮᱢ ᱢᱮᱱᱫᱟ ᱮᱱᱛᱮ? ᱟᱫᱚ ᱜᱟᱪᱷᱟ ᱢᱟᱧ ᱜᱟᱪᱷᱟᱣ ᱟᱠᱟᱫ, ᱱᱤᱛ ᱢᱟᱧ ᱢᱮᱱᱫᱟᱢ ᱤᱱᱟᱹ ᱰᱤᱵᱟᱹ ᱤᱧ ᱴᱷᱮᱡ ᱜᱮ ᱛᱟᱦᱮᱸ ᱠᱟᱱ ᱚᱱᱟ ᱢᱟ, ᱟᱨ ᱤᱧ ᱵᱚᱞᱮ ᱚᱱᱟᱭ ᱞᱟᱹᱭ ᱠᱟᱜ ᱛᱤᱧ ᱠᱷᱟᱡ ᱜᱮ ᱩᱱᱤ ᱦᱚᱯᱚᱱ ᱮᱨᱟ ᱵᱚᱞᱮᱧ ᱮᱢᱟᱭᱟ, ᱵᱟᱝ ᱮᱢᱟᱭ ᱢᱮᱱᱫᱟ᱾ ᱚᱱᱟ ᱟᱭᱟᱜ ᱦᱤᱥᱟᱹᱵ ᱨᱮ ᱵᱚᱞᱮ ᱚᱱᱟ ᱦᱚᱯᱚᱱ ᱮᱨᱟ ᱧᱟᱢ ᱞᱮᱠ ᱫᱚᱭ ᱵᱟᱝ ᱠᱟᱱᱟ, ᱚᱱᱟ ᱛᱷᱟᱢᱟᱠᱩᱨ ᱧᱟᱢ ᱛᱮᱫᱚ᱾ ᱦᱮᱸ, ᱵᱚᱞᱮ ᱩᱱᱤᱭᱟᱜ ᱛᱟᱭᱱᱚᱢ ᱛᱮᱫᱚ ᱚᱱᱟᱭ ᱦᱤᱥᱟᱹᱵ ᱠᱮᱫᱟ᱾ ᱟᱨ ᱞᱟᱦᱟ ᱨᱮᱫᱚ ᱜᱚᱜ ᱜᱟᱹᱪᱷᱤ ᱟᱠᱟᱫ, ᱜᱚᱡ ᱜᱟᱪᱷᱟᱣ ᱟᱠᱟᱫ᱾ ᱟᱫᱚ ᱚᱱᱠᱟᱛᱮ ᱟᱫᱚ ᱚᱱᱮ ᱟᱛᱳ ᱦᱚᱲ ᱠᱚ, ᱦᱮᱸ, ᱟᱛᱳ ᱨᱮᱱ ᱦᱚᱲ ᱠᱚ ᱥᱟᱞᱦᱟ ᱠᱮᱫᱟ, ᱟᱛᱳ ᱨᱮᱱ ᱦᱚᱲ ᱥᱟᱞᱟᱜ ᱮ ᱥᱟᱞᱦᱟ ᱠᱮᱫᱟ, ᱵᱚᱞᱮ ᱵᱟᱵᱚᱱ ᱮᱢᱟᱭᱟ ᱤᱱᱟᱹ ᱛᱮᱫᱚ᱾ ᱟᱫᱚ ᱚᱱᱟ ᱢᱟ ᱥᱮᱸᱫᱽᱨᱟ ᱯᱩᱨᱟᱹᱣᱮᱱ ᱠᱷᱟᱡ ᱢᱟ ᱟᱫᱚ ᱩᱱᱤ ᱢᱟ ᱥᱟᱹᱠᱷᱤ ᱠᱚ ᱚᱠᱚᱭ ᱠᱚ ᱟᱸᱡᱚᱢ ᱟᱠᱟᱫ, ᱚᱱᱟ ᱩᱱᱠᱩ ᱠᱚ ᱤᱭᱟᱹ ᱞᱟᱹᱭᱟᱫ ᱠᱚ᱾ ᱟᱫᱚ ᱥᱮᱸᱫᱽᱨᱟ ᱨᱮ ᱦᱚᱲ ᱠᱚ ᱪᱟᱞᱟᱣ ᱟᱠᱟᱱ ᱛᱟᱦᱮᱸ, ᱩᱱᱠᱩ ᱫᱮᱞᱟ ᱵᱚᱱ ᱜᱚᱡ ᱞᱟᱹᱜᱤᱫ ᱡᱚᱛᱚ ᱦᱚᱲ ᱵᱚᱱ ᱪᱟᱞᱟᱜᱼᱟ᱾ ᱟᱫᱚ ᱚᱱᱮ ᱠᱚ ᱪᱟᱞᱟᱜ ᱠᱟᱱᱟ᱾ ᱟᱨ ᱩᱱᱤ ᱦᱚᱲ ᱫᱚ ᱚᱸᱰᱮ ᱛᱚᱵᱮ ᱠᱩᱞᱦᱤ ᱢᱩᱪᱟᱹᱫ ᱨᱮ ᱠᱚᱲᱟ ᱠᱚᱭ ᱡᱩᱴᱟᱹᱣ ᱟᱠᱟᱫ ᱠᱚᱣᱟ, ᱵᱟᱵᱚᱱ ᱵᱚᱞᱚ ᱦᱚᱪᱚ ᱟᱠᱚᱣᱟ᱾ ᱟᱨ ᱟᱫᱚᱢ ᱠᱚᱫᱚ ᱦᱟᱲᱟᱢ ᱠᱚ, ᱠᱚᱲᱟ ᱠᱚ ᱚᱱᱟ ᱨᱟᱪᱟ ᱨᱮᱦᱚᱸ ᱡᱩᱴᱟᱹᱣ ᱟᱠᱟᱫ ᱠᱚᱣᱟ ᱠᱚ ᱟᱹᱰᱤ ᱩᱛᱟᱹᱨ᱾ ᱟᱨ ᱠᱩᱲᱤ ᱜᱤᱫᱽᱨᱟᱹ ᱠᱚᱦᱚᱸ, ᱠᱩᱲᱤ ᱠᱚᱦᱚᱸ, ᱡᱚᱛᱚ ᱦᱚᱲ ᱛᱮ ᱵᱚᱞᱮ ᱠᱚ ᱢᱮᱱᱫᱟ, ᱵᱟᱵᱚᱱ ᱤᱫᱤ ᱦᱚᱪᱚᱣᱟᱭᱟ᱾ ᱢᱟᱱᱮ ᱵᱚᱞᱮ ᱩᱱᱠᱩ ᱟᱛᱳ ᱨᱮᱱ ᱫᱚ ᱵᱚᱞᱮ ᱡᱚᱛᱚᱭ ᱢᱚᱛᱞᱚᱵ ᱢᱤᱞᱟᱹᱣ ᱪᱟᱵᱟ ᱠᱮᱫ ᱠᱚᱣᱟ᱾ ᱢᱤᱞᱟᱹᱣ ᱪᱟᱵᱟ ᱠᱮᱫ ᱠᱚᱣᱟ᱾ ᱟᱨ ᱩᱱᱠᱩ ᱠᱚ ᱵᱚᱞᱮ ᱫᱮᱱ ᱮᱱᱦᱚᱸ ᱵᱚᱞᱮ ᱱᱩᱭ ᱚᱠᱟᱭ ᱱᱚᱝᱠᱟᱧ ᱢᱮᱛᱟᱣᱟᱫᱮ ᱛᱟᱦᱮᱸᱫ, ᱟᱫᱚ ᱚᱱᱟ ᱫᱚ ᱱᱤᱛᱚᱜ ᱫᱚ ᱵᱟᱵᱚᱱ ᱮᱢᱚᱜᱼᱟ, ᱵᱚᱞᱮ ᱡᱚᱛᱚ ᱦᱚᱲ ᱛᱮ ᱜᱚᱲᱚᱣᱟᱹᱧ ᱛᱟᱵᱚᱱ᱾ ᱜᱚᱲᱚᱣᱟᱹᱧ ᱛᱟᱵᱚᱱ ᱯᱮ᱾ ᱚᱱᱟ ᱞᱮᱠᱟᱛᱮ ᱟᱫᱚ ᱚᱱᱠᱟᱛᱮ ᱚᱱᱮ ᱠᱚ ᱡᱚᱛᱚ ᱴᱷᱮᱡ ᱠᱚ ᱛᱮᱭᱟᱨ ᱟᱠᱟᱱᱟ᱾ ᱟᱫᱚ ᱠᱩᱞᱦᱤ ᱢᱩᱪᱟᱹᱫ ᱨᱮᱦᱚᱸ ᱚᱸᱰᱮ ᱛᱚᱵᱮ ᱠᱚ ᱵᱟᱠᱚ ᱵᱚᱞᱚ ᱦᱚᱪᱚ ᱠᱟᱱ ᱛᱟᱦᱮᱸᱫ, ᱚᱸᱰᱮ ᱦᱚᱸᱠᱚ ᱞᱟᱹᱲᱦᱟᱹᱭ ᱞᱟᱹᱲᱦᱟᱹᱭ ᱛᱮ ᱚᱸᱰᱮ ᱠᱚ ᱠᱷᱚᱡ ᱠᱚ ᱵᱚᱞᱚ ᱯᱟᱨᱚᱢᱮᱱᱟ᱾ ᱟᱫᱚ ᱪᱷᱟᱴᱠᱟ ᱦᱟᱹᱵᱤᱡ ᱠᱚ ᱪᱟᱞᱟᱣ ᱮᱱᱟ᱾ ᱟᱫᱚ ᱛᱚ ᱩᱱᱟᱹᱜ ᱜᱟᱫᱮᱞ ᱦᱚᱲ ᱠᱚ ᱦᱮᱡ ᱟᱠᱟᱱᱟ, ᱫᱤᱥᱚᱢ ᱦᱚᱲ᱾ ᱠᱟᱛᱷᱟ ᱫᱚ ᱠᱟᱱᱟ ᱱᱩᱠᱩ ᱫᱚ ᱢᱤᱫ ᱟᱛᱳ, ᱢᱤᱫ ᱟᱛᱳ᱾ ᱟᱨ ᱩᱱᱠᱩ ᱫᱚ ᱫᱤᱥᱚᱢ ᱦᱚᱲ᱾ ᱫᱤᱥᱚᱢ ᱦᱚᱲ᱾ ᱟᱪᱪᱷᱟ᱾ ᱟᱫᱚ ᱚᱱᱠᱟᱛᱮ ᱞᱟᱹᱲᱦᱟᱹᱭ ᱞᱟᱹᱲᱦᱟᱹᱭ ᱛᱮᱠᱚ ᱵᱚᱞᱚᱭᱮᱱᱟ᱾ ᱚᱸᱰᱮ ᱨᱟᱪᱟ ᱛᱮ ᱵᱟᱠᱚ ᱵᱚᱞᱚ ᱦᱚᱪᱚ ᱠᱚ ᱠᱟᱱ ᱛᱟᱦᱮᱱᱟ᱾ ᱛᱚᱵᱮ ᱚᱸᱰᱮ ᱠᱚ ᱵᱚᱞᱚᱭᱮᱱ ᱜᱮᱭᱟ ᱠᱚ ᱚᱱᱛᱮ᱾ ᱱᱚᱛᱮ ᱠᱚ ᱚᱠᱚᱭ ᱫᱚᱠᱚ ᱤᱭᱟᱹᱜ ᱠᱟᱱᱟ, ᱡᱷᱟᱜᱽᱲᱟᱜ ᱠᱟᱱᱟ ᱠᱚ, ᱞᱟᱹᱲᱦᱟᱹᱭ ᱠᱟᱱᱟ ᱠᱚ, ᱟᱨ ᱟᱫᱚᱢ ᱠᱚᱫᱚ ᱠᱚᱲᱟ ᱫᱚ ᱟᱫᱚᱢ ᱫᱚᱠᱚ ᱟᱪᱪᱷᱟ ᱠᱚ ᱵᱚᱞᱚᱭᱮᱱᱟ ᱮᱱᱛᱮ, ᱚᱱᱠᱟ ᱛᱮᱜᱮ ᱵᱚᱞᱚᱭᱮᱱᱟ ᱠᱚ ᱠᱚᱲᱟ ᱠᱚᱦᱚᱸ, ᱫᱮᱞᱟᱭᱟ, ᱟᱪᱪᱷᱟ, ᱪᱮᱫᱟᱜ ᱵᱟᱭ ᱮᱢᱚᱜᱼᱟ? ᱧᱟᱢ ᱛᱚᱫ ᱚᱨ ᱛᱚᱫ ᱠᱟᱛᱮ ᱵᱚᱱ ᱟᱹᱜᱩᱭᱮᱭᱟ᱾ ᱟᱫᱚ ᱚᱱᱠᱟᱛᱮ ᱛᱚᱵᱮ ᱨᱟᱪᱟ ᱠᱚ ᱵᱚᱞᱚᱭᱮᱱᱟ, ᱨᱟᱪᱟ ᱨᱮᱦᱚᱸ ᱡᱷᱤᱠᱟᱹ ᱡᱚᱠᱚ, ᱡᱷᱤᱠᱟᱹ ᱡᱚᱠᱚ, ᱛᱚᱵᱮ ᱵᱟᱠᱚ ᱵᱚᱞᱚ ᱦᱚᱪᱚ ᱠᱟᱱᱟ ᱚᱲᱟᱜ ᱛᱮ᱾ ᱟᱨ ᱠᱩᱲᱤ ᱠᱚᱦᱚᱸ ᱚᱲᱟᱜ ᱨᱮ ᱢᱮᱱᱟᱜ ᱠᱚᱣᱟ, ᱠᱩᱲᱤ ᱠᱚ ᱦᱚᱨᱦᱚ ᱠᱟᱫᱮᱭᱟ ᱩᱱᱤ ᱠᱩᱲᱤ, ᱦᱮᱸ᱾ ᱟᱨ ᱛᱚᱵᱮ ᱡᱷᱟᱠᱟ ᱡᱷᱟᱹᱠᱤ, ᱡᱷᱟᱠᱟ ᱡᱷᱟᱹᱠᱤ ᱛᱮ ᱵᱚᱞᱚᱭᱮᱱᱟ ᱠᱚ ᱯᱮᱭᱟ ᱠᱚᱲᱟ᱾ ᱯᱮᱭᱟ ᱠᱚᱲᱟ ᱠᱚ ᱵᱚᱞᱚᱭᱮᱱᱟ ᱚᱲᱟᱜ ᱛᱮ, ᱛᱚᱵᱮ ᱠᱚ ᱥᱮᱸᱫᱽᱨᱟ ᱵᱟᱲᱟᱭᱮᱫᱮᱭᱟ, ᱵᱟᱠᱚ ᱧᱟᱢᱮ ᱠᱟᱱᱟ᱾ ᱚᱲᱟᱜ ᱨᱮᱦᱚᱸ ᱵᱟᱹᱱᱩᱭᱟ ᱠᱩᱲᱤ᱾ ᱟᱫᱚ ᱚᱱᱠᱟᱛᱮ ᱟᱫᱚ ᱥᱮᱸᱫᱽᱨᱟ ᱥᱮᱸᱫᱽᱨᱟ ᱛᱮ ᱩᱱᱠᱩ ᱫᱚᱠᱚ ᱧᱟᱢ ᱚᱰᱚᱠ ᱠᱮᱫᱮᱭᱟ, ᱢᱤᱫᱴᱮᱡ ᱰᱤᱲᱢᱤ ᱨᱮᱭ ᱵᱚᱞᱚ ᱟᱠᱟᱱᱟ, ᱫᱩᱲᱩᱵ ᱟᱠᱟᱱᱟ, ᱟᱨ ᱪᱮᱛᱟᱱ ᱠᱷᱚᱡ ᱫᱚ ᱚᱱᱟ ᱰᱤᱲᱢᱤ ᱨᱮᱭᱟᱜ ᱰᱷᱟᱹᱠᱱᱤᱡ ᱛᱮᱭ ᱴᱚᱯᱟᱨ ᱟᱠᱟᱱᱟ᱾ ᱟᱫᱚ ᱚᱱᱟ ᱠᱚ ᱚᱴᱟᱜ ᱧᱟᱢ ᱠᱮᱫᱮ ᱠᱷᱟᱡ ᱩᱭᱟ ᱱᱚᱰᱮ᱾ ᱛᱚᱵᱮ ᱚᱱᱮ ᱠᱚ ᱩᱱᱠᱩ ᱯᱮᱭᱟ ᱠᱚᱲᱟ ᱫᱚᱠᱚ ᱚᱸᱰᱮ ᱠᱷᱚᱡ ᱠᱚ ᱡᱷᱤᱠᱟᱹ ᱡᱚᱠᱚ ᱠᱚ ᱮᱦᱚᱵ ᱠᱮᱫᱟ᱾ ᱟᱨ ᱚᱱᱟ ᱨᱮᱫᱚ ᱠᱚ ᱨᱟᱪᱟᱜ ᱮᱱᱟ ᱩᱱᱠᱩ ᱠᱩᱲᱤ ᱠᱚᱫᱚ, ᱚᱱᱟ ᱰᱤᱲᱢᱤ ᱨᱮᱠᱚ ᱨᱟᱪᱟᱜᱚᱜ ᱠᱟᱱᱟ, ᱚᱨᱮ ᱠᱟᱱᱟ ᱠᱚ᱾ ᱢᱟᱱᱮ ᱚᱱᱟ ᱰᱤᱲᱢᱤ ᱥᱩᱫᱷᱟᱹ ᱩᱱᱤ ᱫᱚᱠᱚ ᱛᱩᱞ ᱠᱮᱫᱮᱭᱟ᱾ ᱛᱩᱞ ᱠᱮᱫᱮᱭᱟᱠᱚ ᱚᱱᱟ ᱥᱩᱫᱷᱟᱹ ᱜᱮ᱾ ᱟᱨ ᱤᱱᱟᱹ ᱠᱟᱛᱮ ᱛᱚᱵᱮ ᱤᱱᱟᱹᱜ ᱛᱮᱜᱮ ᱟᱨᱦᱚᱸ ᱵᱟᱨᱭᱟ ᱠᱚᱲᱟ ᱠᱤᱱ ᱵᱚᱞᱚ ᱡᱩᱴᱤᱡ ᱮᱱᱟ᱾ ᱟᱫᱚ ᱢᱚᱬᱮ ᱜᱚᱴᱮᱡ ᱠᱚᱲᱟ ᱠᱚ ᱦᱩᱭᱮᱱᱟ᱾ ᱟᱫᱚ ᱢᱚᱬᱮ ᱜᱚᱴᱮᱡ ᱠᱚᱲᱟ ᱠᱚ ᱦᱩᱭᱮᱱ ᱠᱷᱟᱡ ᱛᱚᱵᱮ ᱫᱚ ᱟᱫᱚ ᱠᱚ ᱡᱷᱟᱠᱟ ᱡᱷᱩᱠᱤ, ᱡᱷᱟᱠᱟ ᱡᱷᱩᱠᱤ ᱠᱚ ᱨᱟᱪᱟ ᱠᱚ ᱩᱰᱩᱠ ᱠᱮᱫᱮᱭᱟ᱾ ᱨᱟᱪᱟ ᱨᱮᱦᱚᱸ ᱠᱚ ᱡᱷᱟᱠᱟ ᱡᱷᱟᱹᱠᱤᱜ ᱠᱟᱱᱟ, ᱡᱷᱟᱠᱟ ᱡᱷᱟᱹᱠᱤᱜ ᱠᱟᱱᱟ, ᱚᱱᱛᱮ ᱠᱩᱲᱤ ᱠᱚᱠᱚ ᱰᱷᱤᱞᱣᱟᱹᱝ ᱠᱟᱱᱟ ᱚᱱᱟ ᱤᱭᱟᱹ ᱰᱤᱲᱢᱤ ᱨᱮ᱾ ᱟᱨ ᱚᱱᱠᱟ ᱚᱱᱠᱟᱛᱮ ᱡᱷᱟᱠᱟ ᱡᱷᱟᱹᱠᱤ, ᱡᱷᱟᱠᱟ ᱡᱷᱟᱹᱠᱤ ᱛᱮ ᱢᱤᱫ ᱟᱲᱮ ᱫᱚ ᱯᱟᱹᱪᱨᱤ ᱛᱟᱦᱮᱸ ᱠᱟᱱᱟ, ᱯᱟᱹᱪᱨᱤ ᱠᱟᱸᱛ᱾ ᱟᱫᱚ ᱚᱱᱟ ᱯᱟᱹᱪᱨᱤ ᱠᱟᱸᱛ ᱡᱟᱞᱟᱫ ᱠᱚ ᱤᱫᱤ ᱠᱮᱫᱮ ᱠᱷᱟᱱ ᱛᱚᱵᱮ ᱫᱚ ᱚᱸᱰᱮ ᱠᱚ, ᱦᱮᱸ, ᱟᱫᱚ ᱢᱟᱨᱚ ᱩᱱᱤ ᱯᱟᱹᱪᱨᱤ ᱦᱟᱱᱟᱥᱟ ᱠᱷᱚᱡ ᱜᱮ ᱩᱱᱤ ᱚᱠᱚᱭ ᱠᱚᱲᱟᱭ ᱵᱚᱞᱮ ᱮᱢᱚᱜ ᱮ ᱢᱮᱱ ᱠᱟᱣᱫᱮ, ᱦᱚᱯᱚᱱ ᱮᱨᱟᱧ ᱮᱢᱚᱜᱼᱟ᱾ ᱟᱫᱚ ᱩᱱᱤ ᱠᱚᱲᱟ ᱫᱚ ᱚᱱᱟ ᱯᱟᱹᱪᱨᱤ ᱦᱟᱱᱟᱥᱟ ᱠᱷᱚᱡ ᱜᱮ ᱚᱸᱰᱮ, ᱛᱚᱵᱮ ᱚᱸᱰᱮ ᱡᱷᱤᱠᱟᱹ ᱡᱚᱠᱚ, ᱡᱷᱤᱠᱟᱹ ᱡᱚᱠᱚ ᱚᱸᱰᱮ ᱚᱨᱮ, ᱩᱱᱤ ᱦᱚᱸᱭ ᱥᱟᱵ ᱩᱨᱤᱡ ᱟᱠᱟᱫᱟ, ᱚᱱᱛᱮ ᱤᱭᱟᱹ ᱩᱭᱩ ᱯᱚᱴᱚᱢ ᱠᱟᱱᱟᱭ᱾ ᱟᱫᱚ ᱚᱱᱮ ᱚᱱᱟ ᱫᱚᱭ ᱨᱟᱪᱟᱜ ᱤᱫᱤᱭᱟᱠᱚ, ᱦᱟᱱᱛᱮ ᱠᱷᱚᱡ ᱦᱚᱸ ᱱᱚᱛᱮ ᱠᱚ ᱚᱨ ᱟᱠᱟᱫᱟ ᱠᱩᱲᱤ ᱠᱚ, ᱟᱨ ᱩᱱᱤ ᱦᱚᱸ, ᱩᱱᱤ ᱠᱚᱲᱟ ᱦᱚᱸᱭ ᱚᱱᱮ ᱡᱳᱨ ᱞᱟᱜᱟᱣ ᱠᱟᱫᱟ ᱥᱤᱸᱫᱩᱨ ᱞᱟᱹᱜᱤᱫ᱾ ᱟᱫᱚ ᱚᱱᱠᱟᱛᱮ ᱚᱸᱰᱮ ᱯᱟᱹᱪᱨᱤ ᱦᱟᱱᱟᱥᱟ ᱠᱷᱚᱡ ᱮ ᱥᱤᱸᱫᱩᱨ ᱠᱮᱫᱮᱭᱟ᱾ ᱟᱫᱚ ᱩᱱ ᱡᱚᱠᱷᱚᱱ ᱜᱮ ᱩᱱᱤ ᱡᱷᱟᱠᱟ ᱡᱷᱟᱹᱠᱤ ᱤᱫᱤ ᱠᱷᱟᱡ ᱠᱚ ᱩᱱᱤ ᱫᱚ ᱯᱩᱛᱩ ᱠᱮᱫᱟ ᱚᱱᱟ ᱤᱭᱟᱹ ᱰᱤᱲᱢᱤ ᱨᱮ᱾ ᱟᱫᱚ ᱚᱱᱠᱟᱛᱮ ᱚᱱᱮ ᱥᱤᱸᱫᱩᱨ ᱠᱮᱫᱮ ᱠᱷᱟᱱ ᱢᱟᱨᱮ ᱚᱨ ᱛᱟᱵ ᱠᱮᱫᱮᱭᱟᱠᱚ ᱦᱟᱱᱛᱮ᱾ ᱦᱮᱸ, ᱟᱫᱚ ᱚᱱᱠᱟᱛᱮ ᱚᱱᱮ ᱚᱨ ᱛᱟᱵ ᱠᱟᱛᱮ ᱚᱱᱮ ᱠᱚ ᱚᱨ ᱛᱩᱫ ᱠᱮᱫᱮᱭᱟ ᱚᱱᱟ ᱤᱭᱟᱹ ᱠᱷᱚᱱ ᱦᱚᱸ᱾ ᱟᱨ ᱟᱪᱪᱷᱟ ᱵᱟ, ᱱᱚᱰᱮ ᱱᱟᱥᱮᱭᱟᱜ, ᱚᱠᱟᱢ ᱞᱟᱹᱭ ᱠᱮᱫ ᱩᱱᱤ ᱯᱩᱛᱩ ᱠᱮᱫᱟ, ᱟᱫᱚ ᱚᱱᱟ ᱯᱩᱛᱩ ᱜᱮ ᱚᱱᱮ ᱧᱮᱞ ᱟᱠᱟᱫ ᱠᱚᱣᱟ, ᱚᱠᱟ ᱫᱚ ᱚᱱᱮ ᱤᱭᱟᱹ ᱠᱟᱛᱮ, ᱡᱮᱭᱥᱮ ᱩᱱᱤ ᱚᱠᱟ ᱵᱟᱹᱦᱩ ᱠᱚ ᱥᱤᱸᱫᱩᱨ ᱠᱮᱫᱮᱭᱟ, ᱟᱫᱚ ᱥᱤᱸᱫᱩᱨ ᱠᱟᱛᱮ, ᱚᱠᱟ ᱚᱱᱮ ᱞᱚᱴᱟ ᱨᱮᱭᱟᱜ ᱫᱟᱜ ᱚᱱᱟ ᱫᱟᱹᱣᱲᱟᱹ ᱨᱮᱠᱚ ᱫᱩᱞ ᱜᱚᱫ ᱠᱟᱜᱼᱟ᱾ ᱦᱳᱭ, ᱦᱳᱭ, ᱚᱱᱟ ᱠᱟᱱ ᱜᱮᱭᱟ᱾ ᱟᱫᱚ ᱚᱱᱟ ᱫᱚ ᱯᱩᱛᱩ ᱠᱟᱱ ᱛᱟᱭᱟ ᱚᱱᱟ᱾ ᱟᱪᱪᱷᱟ᱾ ᱟᱫᱚ ᱚᱱᱟᱜᱮ ᱱᱤᱛᱚᱝ ᱫᱚ ᱚᱱᱮ ᱟᱫᱚ ᱫᱟᱹᱣᱲᱟᱹ ᱨᱮᱠᱚ ᱫᱩᱞ ᱫᱟ᱾ ᱟᱫᱚ ᱚᱱᱠᱟᱛᱮ ᱚᱱᱮ ᱩᱱᱤ ᱠᱩᱲᱤ ᱫᱚᱠᱚ ᱚᱱᱮ ᱚᱱᱠᱟ ᱠᱟᱛᱮ ᱠᱚ ᱞᱟᱹᱲᱦᱟᱹᱭ ᱞᱟᱹᱲᱦᱟᱹᱭ ᱛᱮᱠᱚ ᱤᱫᱤ ᱠᱮᱫᱮ ᱜᱮᱭᱟ ᱚᱱᱛᱮ᱾ ᱟᱫᱚ ᱱᱤᱛ ᱦᱚᱸ ᱟᱫᱚ ᱚᱱᱟ ᱢᱚᱫᱽᱫᱷᱚ ᱯᱨᱚᱫᱮᱥ ᱨᱮᱫᱚ ᱱᱤᱛ ᱦᱚᱸ ᱚᱱᱟ ᱪᱚᱞᱚᱱ ᱢᱮᱱᱟᱜᱼᱟ, ᱵᱚᱞᱮ ᱵᱟᱹᱨᱭᱟᱹᱛ ᱠᱚ ᱟᱨ ᱥᱟᱹᱭᱟᱹᱛ ᱠᱚ ᱞᱟᱹᱲᱦᱟᱹᱭᱟ᱾ ᱫᱚᱠᱚ, ᱱᱤᱭᱚᱢ ᱫᱚᱠᱚ ᱫᱚᱦᱚ ᱩᱛᱟᱹᱨ ᱠᱮᱫᱟ᱾ ᱟᱨ ᱟᱵᱚ ᱦᱚᱸ ᱱᱤᱛᱚᱜ ᱟᱵᱚ ᱫᱤᱥᱚᱢ ᱨᱮ ᱚᱠᱟ ᱫᱚ ᱚᱱᱟ ᱵᱟᱯᱞᱟ ᱦᱩᱭᱩᱜ ᱠᱟᱱ, ᱚᱱᱮ ᱫᱟᱹᱣᱲᱟᱹ ᱛᱮ ᱩᱰᱩᱠ ᱠᱟᱛᱮ ᱩᱱᱤ, ᱟᱫᱚ ᱱᱮᱛᱟᱨ ᱢᱟ ᱟᱫᱚ ᱚᱱᱟ ᱢᱟ ᱨᱟᱪᱟ ᱨᱮᱜᱮ ᱚᱱᱟ ᱯᱟᱹᱪᱨᱤ ᱦᱟᱱᱟ ᱠᱷᱚᱡ ᱥᱤᱸᱫᱩᱨ ᱞᱮᱫᱮᱭᱟ, ᱚᱱᱟ ᱤᱭᱟᱹᱛᱮ ᱚᱱᱟ ᱱᱤᱛ ᱦᱚᱸ ᱯᱟᱹᱪᱨᱤ ᱠᱚ ᱵᱮᱱᱟᱣ ᱮᱫᱟ, ᱚᱱᱟ ᱠᱤᱪᱨᱤᱡ ᱠᱚ ᱜᱟᱸᱰᱮᱭᱮᱫᱟ᱾ ᱦᱮᱸ᱾ ᱦᱚᱸ, ᱚᱱᱟ ᱡᱚ, ᱚᱱᱮ ᱚᱠᱟ ᱫᱚ ᱵᱚᱞᱮ ᱩᱱᱤ ᱥᱤᱸᱫᱽᱨᱟᱹ ᱫᱟᱱ ᱡᱚᱠᱷᱮᱡ, ᱥᱤᱸᱫᱩᱨᱤ ᱡᱚᱠᱷᱮᱡ, ᱟᱫᱚ ᱚᱱᱟ ᱤᱭᱟᱹ ᱚᱸᱰᱮ ᱢᱤᱫᱴᱮᱱ ᱠᱤᱪᱨᱤᱡ ᱠᱚ ᱜᱟᱸᱰᱮᱭᱟ᱾ ᱠᱤᱪᱨᱤᱡ ᱠᱚ ᱜᱟᱸᱰᱮᱭᱟ᱾ ᱦᱮᱸ, ᱟᱫᱚ ᱚᱱᱟ ᱠᱤᱪᱨᱤᱡ ᱫᱚ ᱚᱱᱟ ᱯᱟᱹᱪᱨᱤ ᱠᱟᱱᱟ᱾ ᱯᱟᱹᱪᱨᱤ ᱠᱟᱱᱟ᱾ ᱟᱫᱚ ᱚᱱᱟ ᱤᱭᱟᱹᱛᱮ ᱚᱱᱟ ᱠᱩᱞᱦᱤ ᱥᱮᱫ ᱨᱮ, ᱢᱮᱱᱠᱷᱟᱱ ᱠᱩᱞᱦᱤ ᱥᱮᱫ ᱨᱮᱫᱚ ᱚᱱᱟ ᱫᱚ ᱱᱤᱛᱚᱜ ᱵᱚᱱ ᱢᱟᱸᱰᱣᱟᱭᱮᱫ ᱠᱟᱱ ᱟᱨ ᱚᱱᱟ ᱢᱟᱸᱰᱣᱟ ᱠᱟᱛᱮ ᱵᱚᱱ ᱵᱟᱯᱞᱟᱜ ᱠᱟᱱ, ᱚᱱᱟ ᱢᱟ ᱞᱟᱹᱲᱦᱟᱹᱭ ᱵᱟᱯᱞᱟ ᱛᱟᱦᱮᱸ ᱠᱟᱱᱟ᱾ ᱟᱫᱚ ᱚᱱᱮ ᱞᱟᱹᱲᱦᱟᱹᱭ ᱠᱟᱛᱮ ᱠᱚ ᱤᱫᱤ ᱞᱮᱫᱮᱭᱟ᱾ ᱟᱫᱚ ᱚᱱᱟᱜᱮ ᱱᱤᱛᱚᱜ ᱫᱚ ᱥᱚᱨᱚᱥ ᱟᱠᱟᱱᱟ᱾ ᱱᱤᱛᱚᱜ ᱫᱚ ᱵᱟᱯᱞᱟ ᱫᱚ ᱚᱱᱟᱜᱮ ᱜᱚᱴᱟ ᱫᱤᱥᱚᱢ ᱨᱮᱱ ᱦᱚᱲ ᱵᱚᱱ ᱵᱟᱯᱞᱟᱜ ᱠᱟᱱᱟ ᱚᱱᱟ ᱫᱟᱹᱣᱲᱟᱹ ᱛᱮ᱾ ᱟᱨ ᱚᱱᱟ ᱦᱚᱸ ᱨᱟᱪᱟ ᱨᱮ ᱵᱟᱯᱞᱟᱜ ᱨᱮᱭᱟᱜ ᱠᱟᱱᱟ᱾ ᱮᱱᱛᱮ ᱚᱱᱮ ᱨᱟᱪᱟ ᱨᱮᱜᱮ ᱮᱱᱛᱮ ᱢᱤᱫ ᱚᱱᱟ ᱯᱟᱹᱪᱨᱤ ᱚᱱᱟ ᱥᱟᱠᱚᱢ ᱮ ᱥᱤᱸᱫᱩᱨ ᱞᱮᱫᱮᱭᱟ᱾ ᱟᱫᱚ ᱢᱮᱱᱠᱷᱟᱱ ᱱᱤᱛᱚᱜ ᱫᱚᱵᱚᱱ ᱡᱩᱫᱟᱹ ᱠᱮᱫᱟ, ᱟᱫᱚ ᱚᱱᱟ ᱠᱩᱞᱦᱤ ᱥᱮᱫ ᱨᱮ ᱵᱟᱯᱞᱟ ᱦᱩᱭᱩᱜ ᱠᱟᱱᱟ᱾ ᱟᱫᱚ ᱚᱱᱟ ᱯᱟᱹᱪᱨᱤ ᱨᱮᱭᱟᱜ ᱢᱟᱱᱮ ᱫᱚ ᱚᱱᱮ ᱠᱤᱪᱨᱤᱡ ᱛᱮᱵᱚᱱ ᱵᱮᱱᱟᱣ ᱮᱫᱟ᱾ ᱠᱤᱪᱨᱤᱡ ᱵᱚᱱ ᱵᱮᱱᱟᱣ ᱮᱫᱟ, ᱦᱮᱸ᱾ ᱟᱫᱚ ᱱᱚᱜᱼᱚ ᱱᱚᱣᱟ ᱜᱮ ᱚᱱᱟ ᱤᱭᱟᱹ ᱛᱮᱠᱚ ᱢᱮᱛᱟᱜᱼᱟ ᱞᱟᱹᱲᱦᱟᱹᱭ ᱵᱟᱯᱞᱟ ᱫᱚ᱾ ᱟᱨ ᱱᱤᱛ ᱦᱚᱸ ᱚᱱᱮ ᱫᱟᱨᱟᱢ ᱠᱚᱣᱟ ᱵᱚᱱ ᱵᱚᱞᱮ, ᱦᱮᱸ, ᱫᱟᱹᱨᱭᱟᱹᱛ ᱠᱚ ᱦᱮᱡ ᱮᱱᱟ, ᱫᱮᱞᱟ ᱵᱚᱱ ᱫᱟᱨᱟᱢ ᱫᱟ᱾ ᱟᱫᱚ ᱚᱱᱮ ᱜᱚᱴᱟ ᱫᱚ ᱥᱟᱱᱟᱢ ᱡᱟᱭᱜᱟ ᱨᱮᱜᱮ, ᱰᱷᱮᱨ ᱡᱟᱭᱜᱟ ᱨᱮ ᱵᱚᱞᱮ ᱚᱸᱰᱮ ᱠᱩᱞᱦᱤ ᱢᱩᱪᱟᱹᱫ ᱨᱮ ᱚᱸᱰᱮ ᱥᱟᱹᱨᱭᱟᱹᱛ ᱠᱚᱦᱚᱸ ᱠᱚ ᱪᱟᱞᱟᱜᱼᱟ ᱴᱷᱮᱸᱜᱟᱣᱟᱱ ᱛᱮ ᱫᱚᱫᱚᱱ, ᱟᱨ ᱩᱱᱠᱩ ᱦᱚᱸ ᱴᱷᱮᱸᱜᱟ ᱠᱚ ᱛᱟᱦᱮᱱᱟ᱾ ᱚᱱᱮ ᱩᱱ ᱠᱷᱚᱡ ᱜᱮ ᱚᱱᱟ ᱴᱷᱮᱸᱜᱟ ᱫᱚ ᱪᱚᱞᱚᱱ ᱠᱟᱱᱟ᱾ ᱟᱪᱪᱷᱟ, ᱛᱚᱵᱮ ᱵᱟ ᱱᱚᱰᱮ ᱧᱮᱞᱚᱜᱚᱜ ᱠᱟᱱᱟ, ᱵᱟᱹᱨᱭᱟᱹᱛ ᱠᱚ ᱫᱚᱱᱟ ᱟᱨ ᱥᱮ ᱥᱟᱹᱨᱭᱟᱹᱛ ᱦᱚᱸᱠᱚ ᱫᱚᱱᱟ᱾ ᱵᱚᱞᱮ ᱵᱟᱹᱨᱭᱟᱹᱛ ᱟᱨ ᱥᱟᱹᱨᱭᱟᱹᱛ ᱱᱚᱣᱟ ᱫᱚᱫᱚᱱ ᱡᱚᱠᱷᱮᱡ ᱫᱚ ᱚᱠᱟ ᱫᱚ ᱱᱟᱹᱴᱩᱣᱟᱹ ᱠᱚ ᱫᱚᱱᱟ, ᱱᱩᱠᱩ ᱴᱷᱮᱱ ᱫᱚ ᱡᱚᱛᱚ ᱦᱚᱲ ᱴᱷᱮᱱ ᱴᱷᱮᱸᱜᱟ ᱛᱟᱦᱮᱱᱟ᱾ ᱴᱷᱮᱸᱜᱟ ᱛᱟᱦᱮᱱᱟ᱾ ᱟᱫᱚ ᱚᱱᱟ ᱴᱷᱮᱸᱜᱟ ᱫᱚ ᱚᱱᱟ ᱞᱟᱹᱲᱦᱟᱹᱭ ᱨᱮᱭᱟᱜ ᱪᱤᱱᱦᱟᱹ ᱠᱟᱱ ᱜᱮᱭᱟ? ᱞᱟᱹᱲᱦᱟᱹᱭ ᱨᱮᱭᱟᱜ ᱪᱤᱱᱦᱟᱹ ᱠᱟᱱᱟ ᱚᱱᱟ ᱫᱚ᱾ ᱟᱪᱪᱷᱟ, ᱟᱨ ᱢᱤᱫᱴᱮᱡ ᱠᱟᱛᱷᱟ, ᱚᱠᱟᱢ ᱞᱟᱹᱭ ᱠᱮᱫ ᱢᱚᱫᱽᱫᱷᱚ ᱯᱨᱚᱫᱮᱥ ᱠᱷᱚᱡ ᱟᱵᱚᱨᱮ ᱩᱱ ᱡᱚᱠᱷᱮᱡ ᱵᱚᱱ ᱛᱟᱦᱮᱸ ᱠᱟᱱᱟ ᱢᱚᱫᱽᱫᱷᱚ ᱯᱨᱚᱫᱮᱥ ᱨᱮ, ᱚᱠᱟ ᱱᱚᱣᱟ ᱮᱛᱚᱦᱚᱵ ᱞᱮᱱ, ᱱᱚᱣᱟ ᱞᱟᱹᱲᱦᱟᱹᱭ ᱮᱦᱚᱵ ᱞᱮᱱ᱾ ᱟᱫᱚ ᱚᱱᱟ ᱢᱚᱫᱽᱫᱷᱚ ᱯᱨᱚᱫᱮᱥ ᱨᱮᱢ ᱞᱟᱹᱭ ᱠᱮᱫ, ᱱᱤᱛ ᱦᱚᱸ ᱚᱱᱟ ᱠᱚ ᱞᱟᱹᱲᱦᱟᱹᱭ ᱜᱮᱭᱟ᱾ ᱟᱨ ᱱᱤᱛᱚᱜ ᱫᱚ ᱟᱵᱚ ᱴᱷᱮᱡ ᱫᱚ ᱱᱚᱣᱟ ᱫᱚ ᱠᱷᱮᱞᱳᱰ ᱞᱮᱠᱟ, ᱢᱤᱫᱴᱮᱡ ᱠᱷᱮᱞᱳᱰ ᱞᱮᱠᱟ ᱵᱚᱞᱮ ᱞᱟᱹᱲᱦᱟᱹᱭ ᱨᱮᱭᱟᱜ ᱨᱩᱯ ᱜᱮ, ᱨᱩᱯ ᱠᱟᱱ ᱜᱮᱭᱟ᱾ ᱨᱩᱯ ᱠᱟᱱ ᱜᱮᱭᱟ, ᱢᱮᱱᱠᱷᱟᱱ ᱱᱤᱛᱚᱜ ᱫᱚ ᱟᱵᱚ ᱫᱚ ᱠᱷᱮᱞᱳᱰ ᱨᱮᱵᱚᱱ ᱟᱹᱜᱩ ᱠᱮᱫᱟ ᱱᱚᱣᱟ᱾ ᱠᱷᱮᱞᱳᱰ ᱨᱮᱵᱚᱱ ᱟᱹᱜᱩ ᱠᱮᱫᱟ᱾ ᱟᱫᱚ ᱟᱨ ᱚᱠᱟ ᱚᱸᱰᱮ ᱢᱚᱫᱽᱫᱷᱚ ᱯᱨᱚᱫᱮᱥ ᱨᱮᱢ ᱞᱟᱹᱭᱮᱫ ᱠᱟᱱ ᱱᱤᱛ ᱦᱚᱸᱠᱚ ᱮᱱᱛᱮ ᱠᱚ ᱞᱟᱹᱲᱦᱟᱹᱭᱟ, ᱟᱫᱚ ᱚᱱᱟ ᱫᱚ ᱚᱸᱰᱮ ᱦᱚᱸ ᱟᱵᱚ ᱦᱚᱲ ᱜᱮ ᱢᱮᱱᱟᱜ ᱠᱚᱣᱟ, ᱩᱱᱠᱩ ᱠᱚ ᱞᱟᱹᱲᱦᱟᱹᱭᱟ ᱥᱮ? ᱦᱮᱸ, ᱩᱱᱠᱩ ᱚᱱᱛᱮ ᱟᱵᱚ ᱦᱚᱲᱟᱜ ᱤᱭᱟᱹ ᱠᱟᱱᱟ ᱜᱮ, ᱚᱱᱟ ᱱᱤᱛ ᱦᱚᱸ ᱵᱚᱞᱮ ᱚᱱᱟ ᱪᱚᱞᱚᱱ ᱢᱮᱱᱟᱜᱼᱟ, ᱢᱚᱫᱽᱫᱷᱚ ᱯᱨᱚᱫᱮᱥ ᱠᱚ ᱞᱟᱹᱭᱟ ᱵᱚᱞᱮ᱾ ᱢᱮᱫ ᱛᱮᱫᱚ ᱵᱟᱹᱧ ᱧᱮᱞ ᱟᱠᱟᱫᱟ, ᱟᱫᱚ ᱞᱟᱹᱭ ᱛᱮᱧ ᱵᱟᱲᱟᱭᱟ᱾ ᱦᱮᱸ, ᱵᱚᱞᱮ ᱚᱱᱠᱟ ᱠᱚ ᱞᱟᱹᱭᱟ᱾ ᱦᱮᱸ, ᱚᱱᱠᱟ ᱠᱚ ᱞᱟᱹᱭᱟ ᱵᱚᱞᱮ ᱚᱸᱰᱮ ᱦᱚᱸ ᱱᱤᱛ ᱦᱚᱸ ᱚᱱᱟ ᱞᱟᱹᱲᱦᱟᱹᱭ ᱨᱩᱯ ᱫᱚ ᱵᱚᱞᱮ ᱞᱟᱹᱲᱦᱟᱹᱭ ᱛᱮ ᱵᱚᱞᱮ ᱡᱤᱛᱟᱹᱜ ᱦᱚᱪᱚ ᱠᱚᱣᱟ ᱠᱚ᱾ ᱟᱫᱚ ᱚᱱᱟ ᱞᱟᱹᱲᱦᱟᱹᱭ ᱫᱚ ᱮᱱᱦᱚᱸ ᱵᱚᱞᱮ ᱞᱟᱹᱲᱦᱟᱹᱭ ᱫᱚ ᱦᱩᱭᱩᱜ ᱜᱮᱭᱟ᱾ ᱦᱮᱸ᱾ ᱟᱫᱚ ᱚᱱᱮ ᱠᱚ ᱵᱟᱹᱨᱭᱟᱹᱛ ᱥᱟᱹᱨᱭᱟᱹᱛ ᱠᱚ ᱞᱟᱹᱲᱦᱟᱹᱭ ᱦᱚᱪᱚ ᱠᱚᱣᱟ ᱟᱨ ᱞᱟᱹᱲᱦᱟᱹᱭ ᱠᱟᱛᱮ ᱠᱚ ᱡᱤᱛᱟᱹᱜ ᱦᱚᱪᱚ ᱠᱚᱣᱟ ᱩᱱᱠᱩ ᱜᱮ, ᱵᱟᱹᱨᱭᱟᱹᱛ ᱠᱚᱜᱮ᱾ ᱟᱫᱚ ᱛᱚᱵᱮ ᱮᱱᱛᱮ ᱵᱟᱠᱷᱟᱱ ᱢᱟ ᱵᱟᱯᱞᱟ ᱵᱟᱝ ᱦᱩᱭᱩᱜᱼᱟ᱾ ᱟᱫᱚ ᱚᱱᱮ ᱚᱱᱠᱟ ᱫᱷᱟᱨᱟ ᱠᱟᱱᱟ, ᱱᱤᱭᱟᱹ ᱫᱚ ᱤᱱᱟᱹᱜ ᱜᱤᱧ ᱵᱟᱲᱟᱭᱟ᱾ ᱛᱚᱵᱮ ᱠᱷᱟᱱ ᱱᱚᱜᱼᱚᱭ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱵᱟᱵᱟ ᱚᱠᱟᱭ ᱞᱟᱹᱭ ᱠᱮᱫ, ᱟᱹᱰᱤ ᱦᱟᱦᱟᱲᱟ, ᱢᱮᱛᱟᱜ ᱢᱮ ᱟᱹᱰᱤ ᱦᱟᱦᱟᱲᱟ ᱨᱮᱭᱟᱜ ᱜᱷᱚᱴᱚᱱᱟ ᱠᱟᱱ ᱜᱮᱭᱟ, ᱡᱮ ᱚᱠᱟ ᱫᱚ ᱱᱚᱣᱟ ᱱᱤᱛᱚᱜ ᱚᱠᱟ ᱵᱟᱯᱞᱟ ᱨᱮᱭᱟᱜ ᱨᱟᱭ ᱨᱤᱛ ᱚᱠᱟ ᱱᱤᱛᱚᱜ ᱵᱚᱱ ᱱᱤᱭᱚᱢᱮᱫ ᱠᱟᱱ ᱟᱨ ᱚᱠᱟ ᱫᱷᱟᱨᱟᱛᱮ ᱱᱤᱛᱚᱜ ᱵᱟᱯᱞᱟ ᱦᱩᱭᱩᱜ ᱠᱟᱱ, ᱱᱚᱣᱟ ᱢᱤᱫᱴᱮᱱ ᱫᱟᱹᱣᱲᱟᱹ ᱨᱮᱵᱚᱱ ᱫᱮᱡᱚᱜ, ᱵᱟᱹᱦᱩ ᱠᱩᱲᱤ ᱵᱚᱱ ᱫᱮᱡ ᱮᱫ ᱠᱚᱣᱟ ᱟᱨ ᱚᱱᱟ ᱫᱟᱹᱣᱲᱟᱹ ᱛᱮᱵᱚᱱ ᱠᱩᱴᱩᱝ ᱩᱰᱩᱠᱮᱫ ᱠᱚ, ᱟᱨ ᱥᱮ ᱵᱟᱹᱨᱭᱟᱹᱛ ᱮᱢᱟᱱ ᱵᱚᱱ ᱫᱚᱱᱟ, ᱵᱟᱹᱨᱭᱟᱹᱛ ᱫᱚᱱ ᱢᱮᱱᱟᱜᱼᱟ, ᱥᱟᱹᱨᱭᱟᱹᱛ ᱫᱚᱱ ᱢᱮᱱᱟᱜᱼᱟ, ᱫᱮᱱᱮ ᱵᱟᱱᱟᱨ ᱠᱷᱚᱡ ᱟᱵᱚ ᱵᱚᱱ ᱫᱚᱱ ᱢᱤᱞᱟᱹᱜᱼᱟ᱾ ᱟᱫᱚ ᱱᱚᱝᱠᱟᱱᱟᱜ ᱜᱷᱟᱴᱱᱟ ᱢᱮᱱᱟᱜᱼᱟ᱾ ᱟᱨ ᱥᱮ ᱱᱚᱣᱟ ᱠᱚ ᱱᱚᱜᱼᱚ ᱱᱚᱝᱠᱟ ᱟᱹᱰᱤ ᱦᱟᱦᱟᱲᱟ ᱢᱤᱫᱴᱟᱝ ᱥᱚᱢᱚᱭ ᱛᱟᱦᱮᱸ ᱠᱟᱱᱟ, ᱚᱠᱟ ᱥᱚᱢᱚᱭ ᱨᱮᱫᱚ ᱟᱵᱚ ᱱᱚᱣᱟ ᱚᱠᱟ ᱫᱚ ᱦᱚᱯᱚᱱ ᱮᱨᱟ ᱮᱢᱚᱜᱼᱟ ᱠᱟᱠᱷᱟᱱ ᱛᱮ ᱢᱤᱫᱴᱟᱝ ᱵᱚᱞᱮ ᱫᱚᱠᱷᱟ ᱞᱮᱠᱟᱭ ᱜᱚᱜ ᱜᱟᱪᱷᱟᱣ ᱞᱮᱫᱟ, ᱟᱨ ᱛᱟᱭᱚᱢ ᱛᱮ ᱵᱟᱭ ᱮᱢᱚᱜ ᱠᱟᱱ ᱠᱟᱠᱷᱟᱱ ᱛᱮ ᱢᱤᱫᱴᱮᱱ ᱞᱟᱹᱲᱦᱟᱹᱭ ᱡᱟᱱᱟᱢ ᱞᱮᱱᱟ᱾ ᱟᱨ ᱱᱚᱣᱟ ᱞᱟᱹᱲᱦᱟᱹᱭ ᱨᱮᱭᱟᱜ ᱠᱟᱨᱚᱱ ᱜᱮ, ᱱᱚᱣᱟ ᱞᱟᱹᱲᱦᱟᱹᱭ ᱜᱮ ᱢᱤᱫᱴᱮᱱ ᱛᱮᱦᱮᱧ ᱟᱵᱚ ᱱᱚᱣᱟ ᱯᱚᱨᱚᱢᱯᱚᱨᱟ ᱵᱮᱱᱟᱣ ᱮᱱᱟ, ᱟᱨ ᱱᱚᱣᱟ ᱯᱚᱨᱚᱢᱯᱚᱨᱟ ᱞᱮᱠᱟᱛᱮ ᱱᱤᱛ ᱦᱚᱸ ᱱᱚᱜᱼᱚᱭ ᱵᱟᱯᱞᱟ ᱦᱩᱭᱩᱜ ᱠᱟᱱᱟ᱾ ᱟᱫᱚ ᱥᱟᱱᱟᱢ ᱧᱮᱧᱮᱞ ᱯᱮᱲᱟ ᱠᱚᱴᱷᱮᱱ ᱱᱮᱦᱚᱨ ᱢᱮᱱᱟᱜᱼᱟ ᱡᱮ ᱟᱯᱮ ᱱᱚᱣᱟ ᱠᱚ ᱠᱟᱛᱷᱟ ᱚᱠᱟ ᱵᱟᱵᱟᱣᱟᱜ ᱡᱮ ᱵᱟᱰᱟᱭ ᱛᱟᱦᱮᱸ ᱠᱟᱱ, ᱱᱚᱣᱟ ᱟᱡ ᱮ ᱞᱟᱹᱭ ᱥᱚᱫᱚᱨ ᱠᱮᱫ, ᱟᱫᱚ ᱱᱚᱣᱟ ᱟᱯᱮᱭᱟᱜ ᱦᱩᱫᱤᱥ, ᱟᱯᱮᱭᱟᱜ ᱵᱤᱪᱟᱹᱨ ᱨᱮ ᱪᱮᱫ ᱞᱮᱠᱟ ᱯᱮ ᱟᱹᱭᱠᱟᱹᱣ ᱠᱮᱫᱟ, ᱪᱮᱫ ᱯᱮ ᱵᱩᱡᱷᱟᱹᱣ ᱧᱟᱢ ᱠᱮᱫᱟ? ᱟᱫᱚ ᱟᱯᱟᱱ ᱟᱹᱯᱤᱱᱟᱜ ᱵᱩᱡᱷᱟᱹᱣ, ᱟᱯᱮᱭᱟᱜ ᱵᱩᱡᱷᱟᱹᱣ ᱞᱮᱠᱟᱛᱮ ᱟᱯᱮ ᱦᱚᱸ ᱠᱚᱢᱮᱱᱴ ᱠᱟᱛᱮ ᱯᱮ ᱵᱟᱰᱟᱭ ᱦᱚᱪᱚ ᱞᱤᱧᱟᱹ ᱡᱮ ᱟᱯᱮᱭᱟᱜ ᱚᱠᱟ ᱞᱮᱠᱟᱱᱟᱜ ᱨᱟᱭ ᱠᱟᱱᱟ, ᱥᱮ ᱟᱯᱮ ᱱᱚᱣᱟ ᱚᱠᱟ ᱞᱮᱠᱟ ᱯᱮ ᱵᱟᱲᱟᱭᱟ, ᱟᱯᱮ ᱥᱮᱫ ᱚᱠᱟ ᱞᱮᱠᱟ ᱠᱟᱱᱟ᱾ ᱜᱚᱴᱟ ᱱᱚᱣᱟ ᱫᱤᱥᱚᱢ ᱨᱮᱱ ᱥᱮ ᱟᱹᱰᱤ ᱥᱟᱺᱜᱤᱧ ᱥᱟᱺᱜᱤᱧ ᱨᱮᱱ ᱧᱮᱧᱮᱞ ᱯᱮᱲᱟ ᱠᱚᱜᱮ ᱟᱯᱮ ᱱᱚᱣᱟ ᱵᱷᱤᱰᱤᱭᱳ ᱯᱮ ᱧᱮᱞᱮᱫ ᱠᱟᱱᱟ᱾ ᱟᱫᱚ ᱱᱚᱣᱟ ᱟᱯᱮ ᱱᱟᱠᱷᱟ ᱚᱠᱟ ᱞᱮᱠᱟ ᱠᱟᱱᱟ, ᱥᱮ ᱢᱤᱫ ᱵᱟᱨ ᱠᱟᱛᱷᱟ ᱫᱚ ᱛᱷᱚᱲᱟ ᱚᱠᱟ ᱫᱚ ᱵᱟᱝ ᱡᱩᱨᱤ ᱧᱚᱜᱚᱜᱼᱟ, ᱥᱮ ᱟᱯᱮᱭᱟᱜ ᱵᱟᱲᱟᱭ ᱚᱠᱟ ᱞᱮᱠᱟ ᱠᱟᱱᱟ, ᱟᱫᱚ ᱱᱚᱣᱟ ᱦᱚᱸ ᱟᱯᱮ ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟᱹ᱾ ᱟᱨ ᱡᱮᱢᱚᱱ ᱟᱹᱞᱤᱧ ᱦᱚᱸ ᱞᱤᱧ ᱵᱩᱡᱷᱟᱹᱣ ᱧᱟᱢ, ᱟᱨ ᱥᱮ ᱱᱚᱣᱟ ᱠᱚ ᱠᱟᱛᱷᱟ ᱟᱵᱚ ᱵᱚᱱ ᱞᱟᱹᱭ ᱪᱟᱞ ᱫᱟᱲᱮᱭᱟᱜ, ᱟᱫᱚ ᱚᱱᱟ ᱞᱟᱹᱜᱤᱫ ᱛᱮ ᱱᱚᱣᱟ ᱟᱹᱞᱤᱧ ᱞᱤᱧ ᱱᱮᱦᱚᱨᱚᱜ ᱠᱟᱱᱟ, ᱟᱨᱫᱟᱥ ᱞᱤᱧ ᱫᱚᱦᱚᱭᱮᱫᱟ ᱡᱮ ᱟᱯᱮ ᱦᱚᱸ ᱱᱚᱣᱟ ᱟᱯᱮ ᱥᱮᱭᱟᱜ ᱠᱟᱛᱷᱟ ᱥᱮ ᱟᱯᱮᱭᱟᱜ ᱵᱟᱰᱟᱭ ᱯᱮ ᱵᱟᱲᱟᱭ ᱦᱚᱪᱚ ᱞᱤᱧ᱾ ᱟᱨ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱮᱜᱼᱮ ᱱᱤᱱᱟᱹᱜ ᱦᱟᱹᱨᱤᱡ ᱜᱮ ᱛᱟᱦᱮᱸ ᱠᱟᱱᱟ᱾ ᱟᱨᱦᱚᱸ ᱱᱚᱣᱟ ᱵᱟᱯᱞᱟ ᱨᱮᱭᱟᱜ ᱦᱚᱨᱟ ᱟᱹᱰᱤ ᱩᱛᱟᱹᱨ ᱢᱮᱱᱟᱜᱼᱟ ᱟᱵᱚᱣᱟᱜ ᱱᱚᱣᱟ ᱞᱮᱜᱽ ᱥᱮ ᱚᱠᱟ ᱵᱤᱫᱷᱤ ᱵᱤᱫᱷᱟᱱ ᱥᱮ ᱟᱹᱨᱤᱪᱟᱹᱞᱤ ᱨᱤᱛᱤ ᱨᱮᱣᱟᱡᱽ ᱟᱹᱰᱤ ᱩᱛᱟᱹᱨ ᱢᱮᱱᱟᱜ ᱛᱟᱵᱚᱱᱟ᱾ ᱟᱫᱚ ᱱᱚᱝᱠᱟ ᱜᱮ ᱱᱚᱣᱟ ᱟᱵᱚᱣᱟᱜ ᱨᱤᱛᱤ ᱨᱮᱣᱟᱡᱽ, ᱱᱚᱣᱟ ᱵᱟᱯᱞᱟ ᱨᱮᱭᱟᱜ ᱟᱹᱰᱤ ᱩᱛᱟᱹᱨ ᱱᱚᱣᱟ ᱜᱮ ᱢᱤᱢᱤᱫ ᱜᱚᱴᱮᱡ ᱛᱮ ᱱᱚᱝᱠᱟ ᱜᱮ ᱱᱩᱭ ᱵᱟᱵᱟ ᱴᱷᱮᱡ ᱠᱷᱚᱡ ᱟᱵᱚ ᱵᱚᱱ ᱵᱟᱰᱟᱭ ᱫᱟᱲᱮᱭᱟᱜᱼᱟ ᱥᱮ ᱱᱩᱭᱟᱜ ᱟᱭᱟᱜ ᱵᱟᱰᱟᱭ ᱞᱮᱠᱟᱛᱮᱭ ᱞᱟᱹᱭ ᱟᱸᱡᱚᱢ ᱵᱚᱱᱟ᱾ ᱟᱨ ᱢᱟ ᱛᱮᱦᱮᱧ ᱫᱚ ᱱᱤᱱᱟᱹᱜ ᱦᱟᱹᱨᱤᱡ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮ ᱟᱨᱦᱚᱸ ᱮᱴᱟᱜ ᱵᱤᱥᱚᱭ ᱛᱮ ᱱᱚᱝᱠᱟ ᱜᱮᱵᱚᱱ ᱪᱟᱨᱪᱟᱭᱟ᱾ ᱢᱟ ᱛᱮᱦᱮᱧ ᱫᱚ ᱱᱤᱱᱟᱹᱜ ᱜᱮ᱾ ᱢᱟ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱥᱟᱶᱛᱮ ᱚᱠᱚᱭ ᱠᱚ ᱱᱚᱣᱟ ᱪᱮᱱᱮᱞ ᱨᱮ ᱟᱹᱰᱤ ᱱᱤᱛ ᱦᱟᱹᱵᱤᱡ ᱵᱟᱯᱮ ᱥᱟᱵᱥᱠᱨᱟᱭᱤᱵ ᱟᱠᱟᱫᱟ, ᱚᱱᱟ ᱥᱟᱵᱥᱠᱨᱟᱭᱤᱵ ᱠᱟᱛᱟᱵᱚᱱ ᱯᱮ᱾ ᱟᱨ ᱛᱮᱦᱮᱧ ᱱᱤᱱᱟᱹᱜ ᱜᱷᱟᱹᱲᱤᱡ ᱟᱹᱞᱤᱧ ᱥᱚᱸᱜᱮ ᱛᱮ ᱟᱯᱮ ᱥᱚᱢᱚᱭ ᱯᱮ ᱮᱢ ᱠᱮᱫ, ᱚᱱᱟ ᱞᱟᱹᱜᱤᱫ ᱛᱮ ᱟᱯᱮ ᱟᱹᱰᱤ ᱟᱹᱰᱤ ᱥᱟᱨᱦᱟᱣ᱾ ᱵᱟᱵᱟ ᱠᱚ ᱟᱨ ᱥᱮ ᱜᱚᱜᱚ ᱠᱚ, ᱟᱵᱚᱣᱟᱜ ᱵᱟᱯᱞᱟ ᱫᱚ ᱟᱭᱢᱟ ᱞᱮᱠᱟ, ᱟᱭᱢᱟ ᱞᱮᱠᱟ ᱢᱮᱱᱟᱜᱼᱟ᱾ ᱟᱫᱚ ᱚᱱᱟ ᱠᱚᱫᱚ, ᱱᱚᱣᱟ ᱫᱚ ᱱᱤᱭᱟᱹ ᱜᱮᱞᱤᱧ, ᱛᱮᱦᱮᱧᱟᱜ ᱫᱚ ᱜᱟᱞᱢᱟᱨᱟᱣ ᱫᱚ ᱱᱤᱭᱟᱹ ᱜᱮᱞᱤᱧ ᱞᱟᱹᱭ ᱠᱮᱫᱟ᱾ ᱟᱨ ᱥᱮ ᱵᱟᱯᱞᱟ ᱫᱚ ᱟᱭᱢᱟ ᱠᱤᱥᱤᱢ ᱨᱮᱭᱟᱜ ᱢᱮᱱᱟᱜ ᱛᱟᱵᱚᱱᱟ᱾ ᱢᱤᱫ ᱞᱮᱠᱟ ᱫᱚ ᱵᱟᱝ ᱦᱩᱭᱩᱜ ᱠᱟᱱᱟ᱾ ᱚᱠᱚᱭ ᱫᱚ ᱢᱟᱰᱣᱟ ᱞᱟᱛᱟᱨ ᱨᱮ, ᱟᱥᱚᱱ ᱪᱮᱛᱟᱱ ᱨᱮ ᱠᱚ ᱵᱟᱯᱞᱟᱜ ᱠᱟᱱᱟ᱾ ᱟᱨ ᱥᱮ ᱟᱭᱢᱟ ᱞᱮᱠᱟᱱ ᱵᱟᱯᱞᱟ ᱢᱮᱱᱟᱜᱼᱟ᱾ ᱚᱠᱚᱭ ᱫᱚ ᱪᱷᱟᱹᱰᱣᱤ ᱵᱟᱯᱞᱟ ᱠᱚᱦᱚᱸ ᱥᱮ ᱴᱩᱝᱠᱤ ᱫᱤᱯᱤᱞ ᱟᱨ ᱵᱟᱯᱞᱟ ᱟᱭᱢᱟ ᱞᱮᱠᱟᱱᱟᱜ ᱢᱮᱱᱟᱜᱼᱟ᱾ ᱚᱱᱟ ᱠᱚᱫᱚ ᱟᱫᱚ ᱚᱠᱚᱭ ᱫᱚ ᱚᱱᱟ ᱴᱩᱝᱠᱤ ᱫᱤᱯᱤᱞ ᱨᱮᱦᱚᱸ ᱯᱟᱛᱲᱟ ᱨᱮᱦᱚᱸ ᱠᱚ ᱵᱟᱯᱞᱟᱜ, ᱥᱤᱸᱫᱩᱨ ᱫᱟᱱᱚᱜ ᱠᱟᱱᱟ᱾ ᱟᱫᱚ ᱚᱱᱟ ᱫᱚ ᱵᱮᱜᱚᱨ ᱢᱟᱰᱣᱟ ᱨᱮᱦᱚᱸ ᱠᱚ ᱵᱟᱯᱞᱟᱜ ᱠᱟᱱᱟ, ᱪᱷᱟᱢᱰᱟ ᱠᱚ ᱪᱷᱟᱢᱰᱟᱭᱟ, ᱟᱨ ᱵᱟᱠᱷᱟᱡ ᱫᱚ ᱵᱟᱠᱚ ᱪᱷᱟᱢᱰᱟᱭ ᱨᱮᱦᱚᱸ᱾ ᱮᱱᱦᱚᱸ ᱱᱮᱛᱟᱨ ᱢᱟ ᱮᱱᱛᱮ ᱰᱷᱮᱨ ᱛᱮᱫ ᱵᱟᱯᱞᱟ ᱢᱟ ᱱᱮᱛᱟᱨ ᱢᱟ ᱟᱫᱚ ᱛᱷᱚᱲᱟ ᱡᱩᱫᱟᱹ ᱧᱚᱜ ᱮᱱᱟ, ᱥᱚᱢᱚᱭ ᱵᱚᱫᱚᱞ ᱪᱟᱞᱟᱣ ᱮᱱᱟ᱾ ᱱᱮᱛᱟᱨ ᱢᱟ ᱟᱫᱚ ᱟᱹᱰᱤ ᱩᱛᱟᱹᱨ ᱦᱚᱲ ᱢᱚᱬᱮ ᱜᱚᱴᱮᱡ, ᱛᱩᱨᱩᱭ ᱜᱚᱴᱮᱡ ᱜᱤᱫᱽᱨᱟᱹ ᱟᱯᱟᱛ ᱠᱟᱛᱮ ᱥᱮ ᱜᱤᱫᱽᱨᱟᱹ ᱮᱸᱜᱟᱛ ᱠᱟᱛᱮ ᱦᱚᱸ ᱱᱚᱣᱟ ᱰᱷᱚᱞ ᱰᱷᱟᱠ ᱥᱮ ᱱᱚᱣᱟ ᱫᱟᱹᱣᱲᱟᱹ ᱨᱮ ᱵᱟᱯᱞᱟᱜ᱾ ᱢᱮᱱᱠᱷᱟᱡ ᱚᱱᱟ ᱫᱚ ᱚᱱᱠᱟᱱᱟᱜ ᱫᱚ ᱱᱤᱛᱚᱜ ᱫᱚ ᱱᱟᱣᱟᱱᱟᱜ ᱵᱚᱱ ᱱᱚᱣᱟ ᱵᱚᱱ ᱵᱮᱣᱦᱟᱨ ᱮᱫᱟ᱾ ᱩᱱᱟᱹᱜ ᱜᱮ ᱜᱤᱫᱽᱨᱟᱹ ᱟᱯᱟᱛ ᱠᱟᱛᱮ ᱥᱮ ᱜᱤᱫᱽᱨᱟᱹ ᱮᱸᱜᱟᱛ ᱠᱟᱛᱮ ᱚᱠᱟ ᱫᱚ ᱟᱵᱚ ᱵᱚᱱ ᱫᱟᱹᱣᱲᱟᱹᱭᱮᱫᱟ ᱟᱨ ᱰᱷᱚᱞ ᱰᱷᱟᱠ ᱠᱟᱛᱮ ᱵᱚᱱ ᱵᱟᱯᱞᱟᱜ ᱠᱟᱱ, ᱱᱚᱣᱟ ᱫᱚ ᱮᱱᱛᱮ ᱥᱟᱡᱟᱣ ᱫᱚ ᱵᱟᱭ ᱮᱢ ᱮᱫᱟ ᱤᱧᱟᱹᱜ ᱵᱟᱰᱟᱭ ᱞᱮᱠᱟ ᱛᱮᱫᱚ᱾ ᱟᱫᱚ ᱢᱟ ᱛᱚᱵᱮ ᱚᱠᱟ ᱞᱮᱠᱟ ᱯᱮ ᱟᱯᱮ ᱯᱮ ᱵᱟᱲᱟᱭᱟ, ᱥᱮ ᱡᱚᱛᱚ ᱜᱮ ᱮᱱᱛᱮ ᱟᱵᱚᱣᱟᱜ ᱥᱚᱢᱟᱡᱽ ᱨᱮᱭᱟᱜ ᱫᱚ ᱡᱚᱛᱚ ᱦᱚᱲ ᱜᱮᱵᱚᱱ ᱵᱟᱰᱟᱭ ᱜᱮᱭᱟ, ᱥᱮ ᱡᱚᱛᱚ ᱦᱚᱲ ᱵᱟᱵᱚᱱ ᱵᱟᱲᱟᱭ ᱨᱮᱦᱚᱸ ᱮᱱᱦᱚᱸ ᱵᱟᱲᱟᱭ ᱛᱮᱜᱮ ᱛᱚ ᱵᱚᱱ ᱵᱟᱯᱞᱟᱜ ᱠᱟᱱᱟ ᱟᱭᱢᱟ ᱞᱮᱠᱟ᱾ ᱟᱫᱚ ᱢᱟ ᱛᱚᱵᱮ ᱤᱱᱟᱹᱜᱮ ᱛᱮᱦᱮᱧᱟᱜ ᱜᱟᱞᱢᱟᱨᱟᱣ ᱫᱚ ᱱᱚᱰᱮ ᱜᱮ᱾ ᱢᱩᱪᱟᱹᱫ ᱠᱮᱫᱟ᱾ ᱤᱧ ᱦᱚᱸ ᱚᱠᱟ ᱫᱚ ᱨᱚᱲ ᱜᱟᱹᱞᱛᱤ ᱥᱮ ᱡᱟᱦᱟᱱᱟᱜ ᱠᱚ ᱜᱟᱹᱞᱛᱤ ᱢᱟᱹᱞᱛᱤ ᱜᱟᱹᱞᱛᱤ ᱫᱚ ᱡᱚᱛᱚ ᱴᱷᱮᱡ ᱱᱮᱦᱚᱨᱚᱜ ᱠᱟᱱᱟ, ᱢᱟᱯ ᱠᱟᱛᱟᱞᱤᱧ ᱯᱮ᱾ ᱡᱚᱦᱟᱨ ᱜᱮ᱾ ᱛᱚᱵᱮ ᱠᱷᱟᱱ ᱢᱟ ᱛᱚᱵᱮ ᱱᱚᱜᱼᱚ ᱱᱚᱝᱠᱟ ᱞᱮᱠᱟᱛᱮ ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱟᱨᱦᱚᱸ ᱚᱠᱟ ᱫᱚ ᱵᱟᱵᱟᱭ ᱢᱮᱱ ᱠᱮᱫ, ᱱᱤᱛ ᱠᱟᱛᱮ ᱫᱚ ᱚᱠᱟ ᱨᱮᱫᱚ ᱠᱩᱲᱤ, ᱚᱠᱚᱭ ᱫᱚ ᱡᱟᱶᱟᱭ ᱵᱟᱹᱦᱩ ᱚᱠᱟ ᱫᱚ ᱟᱭᱢᱟ ᱰᱷᱮᱨ ᱵᱟᱨᱭᱟ ᱯᱮᱭᱟ ᱜᱤᱫᱽᱨᱟᱹ ᱠᱟᱛᱮ ᱦᱚᱸ ᱱᱤᱛ ᱦᱚᱸ ᱫᱟᱹᱣᱲᱟᱹ ᱪᱮᱛᱟᱱ ᱨᱮᱠᱚ ᱦᱚᱸ ᱠᱚ ᱵᱟᱯᱞᱟᱜ ᱠᱟᱱᱟ᱾ ᱱᱚᱝᱠᱟ ᱠᱚ ᱵᱟᱯᱞᱟᱜ ᱠᱟᱱᱟ᱾ ᱟᱫᱚ ᱱᱚᱣᱟ ᱠᱚ ᱵᱟᱠᱷᱨᱟ ᱛᱮᱫᱚ ᱱᱟᱦᱟᱜ ᱟᱨᱦᱚᱸ ᱚᱱᱠᱟ ᱜᱮᱵᱚᱱ ᱪᱟᱨᱪᱟ ᱤᱫᱤᱭᱟ᱾ ᱛᱮᱦᱮᱧ ᱫᱚ ᱱᱤᱱᱟᱹᱜ ᱦᱟᱹᱨᱤᱡ ᱜᱮ᱾ ᱢᱟ ᱥᱟᱱᱟᱢ ᱠᱚ, ᱱᱤᱛ ᱫᱚ ᱡᱚᱛᱚ ᱠᱚ ᱢᱟ ᱢᱤᱫ ᱫᱚᱢ ᱢᱩᱪᱟᱹᱫ ᱨᱮ ᱡᱚᱦᱟᱨ᱾